ᱠᱟᱱ ᱛᱟᱵᱚᱱᱟ᱾ ᱠᱮᱱᱵᱷᱟ ᱨᱮ ᱦᱮᱡ ᱠᱟᱛᱮ ᱪᱮᱫ ᱟᱹᱰᱤ ᱞᱟᱦᱟ ᱠᱷᱚᱱ ᱜᱮ, ᱢᱟᱱᱮ, ᱫᱤᱱ ᱜᱤᱧ ᱞᱟᱹᱭ ᱠᱟᱫᱟ, ᱛᱮᱦᱮᱧ ᱫᱚ ᱪᱮᱫ ᱵᱚᱱ ᱪᱤᱠᱟᱹᱭᱟ? ᱯᱷᱮᱥᱵᱩᱠ ᱨᱮᱱᱟᱜ ᱠᱚᱵᱷᱟᱨ ᱵᱚᱱ ᱵᱮᱱᱟᱣᱟ᱾ ᱯᱷᱮᱥᱵᱩᱠ ᱨᱮᱱᱟᱜ ᱠᱚᱵᱷᱟᱨ ᱵᱮᱱᱟᱣ ᱞᱟᱹᱜᱤᱫ ᱟᱵᱚ ᱪᱮᱫ ᱪᱤᱠᱟᱹ ᱦᱩᱭᱩᱜ ᱛᱟᱵᱚᱱᱟ? ᱠᱮᱱᱵᱷᱟ ᱨᱮ ᱦᱚᱸᱜᱼᱚ ᱱᱚᱰᱮ ᱦᱮᱡ ᱠᱟᱛᱮ ᱱᱚᱰᱮ ᱥᱟᱨᱪ ᱦᱩᱭᱩᱜ ᱛᱟᱵᱚᱱᱟ᱾ ᱦᱚᱸᱜᱼᱚ ᱱᱚᱰᱮ ᱤᱭᱳᱨ ᱰᱤᱡᱟᱭᱤᱱ ᱢᱮᱱᱟᱜᱼᱟ ᱢᱤᱫᱴᱟᱝ, ᱟᱨ ᱢᱤᱫᱴᱟᱝ ᱫᱚ ᱦᱩᱭᱩᱜ ᱠᱟᱱᱟ ᱴᱮᱢᱯᱞᱮᱴᱥ᱾ ᱱᱚᱜᱼᱚᱭ ᱪᱮᱛᱟᱱ ᱨᱮᱜᱮ ᱵᱟᱨᱭᱟ, ᱱᱮᱛᱟᱨ ᱫᱚ ᱱᱚᱣᱟ ᱠᱚ ᱟᱯᱰᱮᱴ ᱠᱚ ᱮᱢ ᱠᱟᱫᱟ᱾ ᱟᱫᱚ ᱱᱚᱰᱮ ᱦᱮᱡ ᱠᱟᱛᱮ ᱟᱵᱚ ᱥᱟᱨᱪ ᱦᱩᱭᱩᱜ ᱛᱟᱵᱚᱱᱟ ᱡᱮ ᱯᱷᱮᱥᱵᱩᱠ ᱠᱚᱵᱷᱟᱨ᱾ ᱚᱸᱰᱮ ᱦᱮᱡ ᱠᱟᱛᱮ ᱟᱵᱚ ᱫᱚ ᱯᱷᱮᱥᱵᱩᱠ ᱨᱮᱱᱟᱜ ᱠᱚᱵᱷᱟᱨ ᱵᱚᱱ ᱵᱮᱱᱟᱣᱟ, ᱚᱱᱟ ᱠᱷᱟᱹᱛᱤᱨ ᱱᱚᱰᱮ ᱦᱮᱡ ᱠᱟᱛᱮ ᱯᱷᱮᱥᱵᱩᱠ ᱠᱚᱵᱷᱟᱨ, ᱯᱷᱮᱥᱵᱩᱠ ᱠᱚᱵᱷᱟᱨ, ᱯᱷᱮᱥᱵᱩᱠ ᱠᱚᱵᱷᱟᱨ ᱵᱚᱱ ᱚᱞ ᱠᱟᱛᱮ ᱵᱚᱱ ᱥᱟᱨᱪ ᱞᱮᱱᱠᱷᱟᱱ ᱜᱮ ᱦᱚᱸᱜᱼᱚᱭ ᱦᱮᱡ ᱮᱱᱟ, ᱦᱚᱸᱜᱼᱚ ᱱᱟ ᱯᱷᱚᱨᱢᱮᱴ ᱨᱮ ᱦᱮᱡ ᱮᱱᱟ᱾ ᱧᱮᱞ ᱧᱟᱢ ᱫᱟᱯᱮ ᱡᱷᱚᱛᱚ ᱦᱚᱲ ᱜᱮ? ᱦᱮᱸ ᱫᱟ, ᱧᱮᱞᱚᱜ ᱠᱟᱱᱟ᱾ ᱦᱳᱭ, ᱦᱳᱭ, ᱦᱳᱭ᱾ ᱧᱮᱞᱚᱜ ᱠᱟᱱᱟ ᱥᱟᱨ᱾ ᱵᱟᱭ ᱰᱤᱯᱷᱚᱞᱴ ᱱᱚᱣᱟ ᱠᱚᱫᱚ ᱰᱤᱡᱟᱭᱤᱱ ᱠᱚᱨᱟ ᱢᱮᱱᱟᱜᱼᱟ᱾ ᱟᱫᱚ ᱡᱚᱠᱷᱚᱱ ᱟᱯᱮ ᱠᱞᱟᱭᱮᱱᱴ ᱞᱟᱹᱜᱤᱫ ᱯᱮ ᱵᱮᱱᱟᱣᱟ ᱥᱮ ᱟᱯᱮ ᱞᱟᱹᱜᱤᱫ ᱯᱮ ᱵᱮᱱᱟᱣᱟ, ᱚᱱᱟ ᱫᱚ ᱤᱧ ᱫᱩᱧ ᱞᱟᱹᱭᱟ ᱱᱤᱡᱮ ᱱᱤᱡᱮ ᱛᱮᱯᱮ ᱵᱮᱱᱟᱣ ᱞᱮᱠᱷᱟᱱ ᱟᱹᱰᱤ ᱜᱟᱱ ᱢᱚᱡᱚᱜᱼᱟ᱾ ᱟᱫᱚ ᱚᱱᱟ ᱠᱷᱟᱹᱛᱤᱨ ᱛᱮᱜᱤᱧ ᱢᱮᱱ ᱠᱟᱜ ᱯᱮᱭᱟ, ᱦᱚᱸᱜᱼᱚ ᱱᱚᱣᱟ ᱯᱷᱚᱨᱢᱮᱴ ᱠᱟᱱᱟ, ᱦᱚᱸᱜᱼᱚ ᱱᱚᱣᱟ ᱯᱷᱚᱨᱢᱮᱴ᱾ ᱵᱩᱡᱽ ᱫᱟᱯᱮ? ᱱᱚᱣᱟ ᱨᱮᱱᱟᱜ ᱡᱟᱦᱟᱸ ᱥᱟᱭᱤᱡᱽ ᱠᱟᱱᱟ, ᱦᱚᱸᱜᱼᱚ ᱱᱚᱣᱟ ᱯᱷᱚᱨᱢᱮᱴ ᱠᱟᱱᱟ᱾ ᱟᱫᱚ ᱵᱞᱮᱝᱠ ᱨᱤᱧ ᱦᱮᱡ ᱮᱱᱟ᱾ ᱟᱫᱚ ᱡᱮᱦᱮᱛᱩ ᱟᱵᱚ ᱫᱚᱵᱚᱱ ᱥᱮᱬᱟᱭᱮᱫᱟ, ᱚᱱᱟ ᱠᱷᱟᱹᱛᱤᱨ ᱟᱵᱚ ᱱᱤᱡᱮᱛᱮ ᱵᱮᱱᱟᱣ ᱞᱟᱜᱟᱣ ᱟᱵᱚᱱᱟ, ᱦᱮᱸ ᱥᱮ ᱵᱟᱝ? ᱟᱫᱚ ᱤᱧ ᱡᱟᱦᱟᱸ ᱞᱮᱠᱟ ᱤᱧ ᱢᱤᱫᱴᱟᱝ ᱯᱮᱡᱽ ᱢᱮᱱᱟᱜ ᱛᱤᱧᱟ, ᱟᱫᱚ ᱤᱧ ᱫᱚ, ᱟᱵᱚ ᱫᱚ ᱥᱚᱵ ᱥᱚᱢᱚᱭ ᱜᱩᱨᱩ ᱜᱚᱢᱠᱮ ᱟᱛᱮ ᱜᱮᱵᱚᱱ ᱵᱮᱱᱟᱣ ᱮᱫᱟ ᱛᱚ, ᱟᱫᱚ ᱜᱩᱨᱩ ᱜᱚᱢᱠᱮ ᱟᱛᱮ ᱜᱤᱧ ᱵᱮᱱᱟᱣ ᱮᱫᱟ᱾ ᱜᱩᱨᱩ ᱜᱚᱢᱠᱮ ᱱᱚᱰᱮ ᱟᱯᱞᱳᱰ ᱠᱚᱨᱟᱭ ᱛᱟᱦᱮᱸ ᱠᱟᱱᱟᱭ᱾ ᱜᱩᱨᱩ ᱜᱚᱢᱠᱮ ᱚᱱᱟ ᱟᱯᱞᱳᱰ ᱪᱮᱠᱟ ᱠᱟᱛᱮ ᱦᱩᱭᱩᱜᱼᱟ, ᱚᱱᱟ ᱦᱚᱸ ᱞᱟᱦᱟ ᱛᱮᱦᱚᱧ ᱩᱫᱩᱜ ᱠᱟᱜ ᱯᱮᱭᱟ, ᱟᱨ ᱡᱩᱫᱤ ᱯᱮ ᱞᱟᱹᱭ ᱠᱷᱟᱱ ᱟᱨᱦᱚᱸᱧ ᱩᱫᱩᱜ ᱟᱯᱮᱭᱟ, ᱚᱱᱟ ᱫᱚ ᱱᱟᱣᱟ ᱜᱟᱱᱛᱮ ᱪᱮᱫ ᱦᱚᱸ ᱵᱟᱝ ᱠᱟᱱᱟ᱾ ᱱᱚᱜᱼᱚᱭ ᱜᱩᱨᱩ ᱜᱚᱢᱠᱮ ᱤᱧ ᱱᱚᱰᱮᱧ ᱥᱤᱞᱮᱠᱴ ᱠᱮᱫᱮᱭᱟ᱾ ᱜᱩᱨᱩ ᱜᱚᱢᱠᱮ ᱥᱤᱞᱮᱠᱴ ᱠᱟᱛᱮ ᱤᱧ ᱱᱚᱰᱮ ᱱᱚᱝᱠᱟ ᱛᱟᱞᱟᱢᱟᱞᱟ ᱨᱤᱧ ᱫᱚᱦᱚ ᱠᱮᱫᱮᱭᱟ, ᱛᱟᱞᱟ ᱥᱮᱫ ᱨᱤᱧ ᱫᱚᱦᱚ ᱠᱮᱫᱮᱭᱟ᱾ ᱟᱫᱚ ᱪᱮᱫ ᱪᱤᱠᱟᱹᱭ ᱦᱩᱭᱩᱜᱼᱟ? ᱵᱮᱠᱜᱨᱟᱣᱩᱱᱰ ᱨᱮᱱᱟᱜ ᱠᱟᱞᱟᱨ ᱪᱮᱧᱡᱽ ᱦᱩᱭᱩᱜ ᱛᱟᱵᱚᱱᱟ᱾ ᱵᱮᱠᱜᱨᱟᱣᱩᱱᱰ ᱨᱮᱱᱟᱜ ᱠᱟᱞᱟᱨ ᱪᱮᱫ ᱵᱚᱱ ᱮᱢᱟᱜᱼᱟ? ᱵᱮᱠᱜᱨᱟᱣᱩᱱᱰ ᱨᱤᱧ ᱠᱞᱤᱠ ᱠᱮᱫᱟ, ᱵᱮᱠᱜᱨᱟᱣᱩᱱᱰ ᱠᱟᱞᱟᱨ ᱨᱤᱧ ᱦᱮᱡ ᱮᱱᱟ, ᱠᱟᱞᱟᱨ ᱨᱮ ᱦᱮᱡ ᱠᱟᱛᱮ ᱯᱷᱳᱴᱳ ᱠᱟᱞᱟᱨ ᱡᱟᱦᱟᱸ ᱢᱮᱱᱟᱜᱼᱟ, ᱚᱱᱟ ᱠᱟᱞᱟᱨ ᱜᱮᱵᱚᱱ ᱤᱭᱩᱡᱟ᱾ ᱢᱟᱱᱮ ᱩᱱᱤᱭᱟᱜ ᱡᱟᱦᱟᱸ ᱠᱟᱞᱟᱨ ᱠᱟᱱ ᱛᱟᱭᱟ, ᱩᱱᱤᱭᱟᱜ ᱰᱨᱮᱥ ᱨᱮᱱᱟᱜ ᱡᱟᱦᱟᱸ ᱠᱟᱞᱟᱨ ᱠᱟᱱᱟ, ᱯᱷᱳᱴᱳ ᱠᱟᱞᱟᱨ ᱧᱮᱞ ᱧᱟᱢ ᱫᱟᱯᱮ, ᱚᱱᱟ ᱠᱚᱜᱮ ᱡᱟᱦᱟᱸ ᱠᱟᱞᱟᱨ ᱠᱟᱱᱟ, ᱱᱚᱣᱟ ᱠᱚᱜᱮ ᱩᱱᱤ ᱜᱩᱨᱩ ᱜᱚᱢᱠᱮᱭᱟᱜ ᱯᱷᱳᱴᱳ ᱥᱟᱶᱛᱮ ᱡᱟᱦᱟᱸ ᱠᱟᱞᱟᱨ ᱢᱮᱱᱟᱜᱼᱟ, ᱚᱱᱟ ᱠᱟᱞᱟᱨ ᱜᱮ ᱦᱮᱡ ᱟᱠᱟᱱᱟ᱾ ᱟᱨ ᱦᱚᱸᱜᱼᱚ ᱱᱚᱣᱟ ᱜᱮ ᱡᱷᱚᱛᱚ ᱠᱷᱚᱱᱟᱜ, ᱱᱚᱣᱟ ᱠᱷᱟᱹᱛᱤᱨ ᱜᱮ ᱤᱧ ᱫᱩᱧ ᱢᱮᱛᱟ ᱯᱮᱭᱟ ᱠᱮᱱᱵᱷᱟ ᱫᱚ ᱟᱹᱰᱤ ᱱᱟᱯᱟᱭᱟ᱾ ᱢᱟᱱᱮ ᱩᱱᱤᱭᱟᱜ ᱡᱟᱦᱟᱸ ᱠᱟᱞᱟᱨ ᱠᱟᱱᱟ, ᱟᱢᱤᱡ ᱚᱵᱡᱮᱠᱴ, ᱩᱱᱤ ᱫᱚ ᱚᱵᱡᱮᱠᱴ, ᱥᱟᱵᱡᱮᱠᱴ, ᱚᱵᱡᱮᱠᱴ ᱡᱟᱦᱟᱸ ᱜᱮ ᱠᱟᱱ ᱛᱟᱢᱟ, ᱚᱱᱟ ᱠᱟᱞᱟᱨ ᱜᱮ ᱱᱚᱰᱮ ᱠᱤᱱᱛᱩ ᱟᱢ ᱱᱚᱣᱟ ᱚᱴᱳᱢᱮᱴᱤᱠ ᱦᱤᱡᱩᱜᱼᱟ᱾ ᱦᱚᱸᱜᱼᱚ ᱱᱟ ᱠᱟᱨᱚᱱ ᱠᱷᱟᱹᱛᱤᱨ ᱛᱮ ᱟᱨᱚ ᱠᱮᱱᱵᱷᱟ ᱫᱚ ᱟᱹᱰᱤ ᱵᱷᱟᱜᱮᱭᱟ, ᱟᱹᱰᱤ ᱢᱚᱡᱟ᱾ ᱱᱚᱜᱼᱚᱭ ᱡᱟᱦᱟᱸ ᱯᱷᱳᱴᱳ ᱠᱟᱞᱟᱨ ᱠᱟᱱᱟ, ᱚᱱᱟ ᱠᱟᱞᱟᱨ ᱦᱤᱡᱩᱜ ᱠᱟᱱᱟ᱾ ᱟᱫᱚ ᱤᱧ ᱪᱮᱫ ᱤᱧ ᱪᱤᱠᱟᱹᱭᱟ? ᱱᱚᱣᱟ ᱨᱮᱱᱟᱜ ᱵᱮᱠᱜᱨᱟᱣᱩᱱᱰ, ᱥᱚᱨᱤ, ᱱᱚᱣᱟ ᱨᱮᱱᱟᱜ ᱵᱮᱠᱜᱨᱟᱣᱩᱱᱰ ᱤᱧ ᱨᱤᱢᱩᱵᱷ ᱫᱟ᱾ ᱟᱫᱚ ᱡᱟᱦᱟᱸᱭ ᱠᱮᱱᱵᱷᱟ ᱯᱷᱨᱤ ᱯᱮ ᱤᱭᱩᱡᱽ ᱫᱟ, ᱱᱩᱠᱩ ᱫᱚ ᱱᱚᱣᱟ ᱯᱷᱤᱪᱟᱨᱥ ᱵᱟᱝ ᱯᱮ ᱧᱟᱢᱟ, ᱢᱮᱱᱠᱷᱟᱱ ᱚᱱᱟ ᱦᱚᱸᱞᱮ ᱮᱢᱟ ᱯᱮᱭᱟᱞᱮ᱾ ᱟᱫᱚ ᱤᱧ ᱫᱚ ᱱᱚᱰᱮᱧ ᱟᱹᱜᱩ ᱠᱮᱫᱟ, ᱦᱮᱸ, ᱢᱤᱫᱴᱟᱝ ᱠᱚᱵᱷᱟᱨ ᱵᱚᱱ ᱵᱮᱱᱟᱣ ᱫᱟ᱾ ᱡᱟᱥᱴ ᱢᱤᱫᱴᱟᱝ ᱯᱮᱡᱽ ᱢᱮᱱᱟᱜ ᱛᱟᱵᱚᱱᱟ, ᱚᱱᱟ ᱫᱚ ᱚᱞᱪᱤᱠᱤ ᱵᱚᱱ ᱥᱮᱬᱟ ᱟᱠᱚᱣᱟ, ᱚᱱᱟ ᱯᱮᱡᱽ ᱨᱮᱫᱚ ᱚᱞᱪᱤᱠᱤ ᱵᱚᱱ ᱥᱮᱬᱟ ᱟᱠᱚ ᱠᱟᱱᱟ᱾ ᱟᱫᱚ ᱦᱮᱡ ᱠᱟᱛᱮ ᱟᱫᱚ ᱱᱚᱰᱮ ᱚᱞ ᱦᱩᱭᱩᱜ ᱛᱟᱵᱚᱱᱟ, ᱱᱚᱰᱮᱧ ᱚᱞ ᱫᱟ, ᱱᱚᱰᱮ ᱦᱮᱡ ᱠᱟᱛᱮ ᱟᱫᱚ ᱪᱤᱠᱤ ᱡᱟᱦᱟᱸ ᱠᱟᱱ ᱛᱟᱵᱚᱱᱟ, ᱪᱤᱠᱤᱧ ᱥᱤᱞᱮᱠᱴ ᱫᱟ, ᱪᱤᱠᱤᱧ ᱥᱤᱞᱮᱠᱴ ᱠᱮᱫᱟ᱾ ᱦᱮᱸ, ᱱᱚᱣᱟ ᱫᱚ ᱦᱩᱭᱩᱜ ᱠᱟᱱ ᱛᱟᱵᱚᱱᱟ ᱤᱛᱩᱱ ᱟᱥᱲᱟ ᱠᱟᱱ ᱛᱟᱵᱚᱱᱟ, ᱦᱮᱸ ᱥᱮ᱾ ᱟᱪᱪᱷᱟ, ᱟᱨᱦᱚᱸ ᱠᱚ ᱡᱚᱭᱮᱱᱮᱫ ᱜᱮᱭᱟ᱾ ᱤᱛᱩᱱ, ᱥᱚᱨᱤ, ᱱᱚᱰᱮ ᱦᱮᱡ ᱠᱟᱛᱮ ᱟᱵᱚ ᱯᱷᱚᱱᱴ ᱵᱚᱱ ᱪᱮᱧᱡᱟ᱾ ᱯᱷᱚᱱᱴ ᱪᱮᱧᱡᱽ ᱠᱟᱛᱮ ᱚᱞᱪᱤᱠᱤ ᱠᱮᱫᱟ ᱵᱚᱱ, ᱚᱞᱪᱤᱠᱤ ᱠᱟᱛᱮ, ᱟᱪᱪᱷᱟ, ᱱᱚᱣᱟ ᱡᱟᱦᱟᱸ ᱠᱟᱱ ᱛᱟᱵᱚᱱᱟ ᱱᱟᱦᱟᱜ ᱯᱮᱡᱽ ᱨᱮᱱᱟᱜ ᱧᱩᱛᱩᱢ ᱦᱩᱭᱩᱜ ᱠᱟᱱ ᱛᱟᱵᱚᱱᱟ ᱜᱩᱨᱩ ᱜᱚᱢᱠᱮ ᱤᱛᱩᱱ ᱟᱥᱲᱟ᱾ ᱟᱫᱚ ᱩᱱ ᱢᱟᱨᱟᱝ ᱫᱚ ᱯᱮᱡᱽ ᱨᱮᱱᱟᱜ ᱧᱩᱛᱩᱢ ᱫᱚ ᱛᱤᱥ ᱦᱚᱸ ᱚᱱᱠᱟ ᱫᱚ ᱵᱟᱝ ᱦᱩᱭᱩᱜᱼᱟ, ᱡᱟᱥᱴ ᱤᱧ ᱞᱟᱹᱭ ᱫᱟᱹᱧ ᱟᱨᱠᱤ, ᱢᱤᱫᱴᱟᱝ ᱥᱠᱩᱞ ᱨᱮᱱᱟᱜ ᱵᱚᱱ ᱵᱮᱱᱟᱣ ᱫᱟ ᱛᱚ᱾ ᱟᱫᱚ ᱤᱧ ᱡᱟᱥᱴ ᱱᱚᱣᱟ ᱜᱤᱧ ᱮᱢᱟᱜ ᱠᱟᱱᱟ, ᱜᱩᱨᱩ ᱜᱚᱢᱠᱮ᱾ ᱟᱫᱚ ᱱᱚᱣᱟ ᱫᱷᱟᱨᱮ ᱫᱚ ᱜᱩᱨᱩ ᱜᱚᱢᱠᱮᱧ ᱚᱞ ᱠᱮᱫᱟ᱾ ᱟᱫᱚ ᱢᱤᱫ ᱴᱷᱮᱱ ᱫᱚ ᱚᱞ ᱵᱟᱝ ᱜᱟᱱᱚᱜᱼᱟ, ᱠᱟᱹᱴᱤᱡ ᱵᱷᱟᱜᱮ ᱧᱮᱞ ᱞᱟᱹᱜᱤᱫ ᱫᱚ ᱱᱚᱣᱟ ᱫᱷᱟᱨᱮᱧ ᱟᱹᱜᱩ ᱠᱮᱫᱟ᱾ ᱱᱚᱣᱟ ᱠᱚᱜᱮ ᱰᱤᱡᱟᱭᱤᱱ᱾ ᱟᱫᱚ ᱡᱩᱫᱤᱢ ᱞᱟᱹᱭᱟ ᱪᱮᱫᱟᱜ ᱢᱤᱫ ᱥᱟᱶᱛᱮ ᱵᱟᱢ ᱚᱞ ᱞᱮᱫᱟ, ᱚᱱᱠᱟ ᱫᱚ, ᱚᱱᱟ ᱫᱚ ᱠᱳᱱᱳ ᱠᱟᱛᱷᱟ ᱫᱚ ᱵᱟᱝ ᱠᱟᱱᱟ, ᱵᱩᱡᱽ ᱠᱮᱫᱟ ᱯᱮ? ᱤᱛᱩᱱ ᱟᱥᱲᱟ ᱦᱩᱭᱱᱟ, ᱜᱩᱨᱩ ᱜᱚᱢᱠᱮ ᱤᱛᱩᱱ ᱟᱥᱲᱟ᱾ ᱟᱫᱚ ᱪᱮᱫ ᱪᱤᱠᱟᱹᱭ ᱦᱩᱭᱩᱜᱼᱟ ᱞᱟᱹᱭ ᱛᱟᱵᱚᱱ ᱯᱮᱥᱮ? ᱱᱚᱣᱟ ᱨᱮᱱᱟᱜ ᱠᱟᱞᱟᱨᱤᱧ ᱪᱮᱧᱡᱟ᱾ ᱱᱚᱣᱟ ᱡᱟᱦᱟᱸ ᱯᱷᱚᱱᱴ ᱠᱟᱱᱟ, ᱱᱚᱣᱟ ᱡᱟᱦᱟᱸ ᱚᱞ ᱟᱠᱟᱫᱟᱹᱧ ᱜᱩᱨᱩ ᱜᱚᱢᱠᱮ ᱤᱛᱩᱱ ᱟᱥᱲᱟ, ᱱᱚᱣᱟ ᱨᱮᱱᱟᱜ ᱪᱮᱧᱡᱽ ᱟᱵᱚᱱ᱾ ᱟᱫᱚ ᱱᱚᱣᱟ ᱱᱟ ᱧᱮᱞ ᱦᱩᱭᱩᱜᱼᱟ, ᱱᱚᱣᱟ ᱛᱤᱱ ᱢᱟᱨᱟᱝ, ᱱᱚᱣᱟ ᱥᱟᱭᱤᱡᱽ ᱛᱤᱱ ᱢᱟᱨᱟᱝ ᱫᱟᱹᱧ, ᱥᱮᱢ ᱱᱚᱣᱟ ᱫᱷᱟᱨᱮ ᱨᱮᱱᱟᱜ ᱥᱟᱭᱤᱡᱽ ᱚᱱᱠᱟ ᱜᱮ ᱫᱚᱦᱚᱭ ᱦᱩᱭᱩᱜᱼᱟ᱾ ᱚᱱᱟ 48.9, ᱱᱚᱣᱟ ᱫᱷᱟᱨᱮ 48.9 ᱜᱮ ᱫᱚᱦᱚᱭ ᱦᱩᱭᱩᱜᱼᱟ, 48.9᱾ ᱦᱚᱸ, ᱱᱚᱣᱟ ᱢᱮᱪᱚᱜ ᱢᱟ, ᱵᱟᱠᱷᱟᱱ ᱢᱤᱫ ᱫᱷᱟᱨᱮ ᱨᱮᱱᱟᱜ ᱫᱚᱢ ᱞᱟᱹᱴᱩᱭᱟ ᱟᱨ ᱢᱤᱫ ᱫᱷᱟᱨᱮ ᱫᱚᱢ ᱤᱭᱟᱹᱭᱟ, ᱚᱱᱠᱟ ᱫᱚ ᱵᱟᱝ ᱜᱟᱱᱚᱜᱼᱟ᱾ ᱟᱨ ᱜᱩᱨᱩ ᱜᱚᱢᱠᱮ ᱛᱟᱞᱟᱨᱮ ᱢᱮᱱᱟᱭᱟ ᱥᱮ ᱪᱮᱫ, ᱚᱱᱟ ᱞᱟᱹᱜᱤᱫ ᱫᱚ ᱯᱚᱡᱤᱥᱚᱱ ᱨᱮ ᱪᱟᱞᱟᱣ ᱠᱟᱛᱮ ᱧᱮᱞ ᱦᱩᱭᱩᱜᱼᱟ, ᱥᱮᱱᱴᱟᱨ ᱨᱮ᱾ ᱱᱚᱜᱼᱚᱭ ᱥᱮᱱᱴᱟᱨ ᱨᱮ, ᱱᱤᱛᱚᱜ ᱫᱚ ᱴᱷᱤᱠ ᱜᱮ ᱛᱟᱞᱟᱨᱮ ᱦᱮᱡ ᱟᱠᱟᱱᱟ᱾ ᱱᱚᱰᱮ ᱜᱮ ᱡᱷᱚᱛᱚ ᱠᱤᱪᱷᱩ ᱵᱚᱱ ᱧᱮᱞ ᱧᱟᱢ ᱫᱟᱲᱮᱭᱟᱜᱼᱟ᱾ ᱟᱫᱚ ᱦᱚᱸᱜᱼᱚ ᱱᱚᱣᱟ ᱤᱧ ᱦᱩᱭᱩᱜ ᱠᱟᱱᱟ ᱠᱟᱞᱟᱨᱤᱧ ᱪᱮᱧᱡᱟ᱾ ᱯᱷᱳᱴᱳ ᱠᱟᱞᱟᱨ ᱡᱟᱦᱟᱸ ᱢᱮᱱᱟᱜᱼᱟ, ᱚᱱᱟᱧ ᱞᱟᱹᱭ ᱞᱮᱫᱟ ᱡᱮ ᱯᱷᱳᱴᱳ ᱠᱟᱞᱟᱨ ᱮᱢ ᱨᱮᱱᱟᱜ, ᱢᱮᱱᱠᱷᱟᱱ ᱯᱷᱳᱴᱳ ᱠᱟᱞᱟᱨ ᱛᱮᱫᱚ ᱩᱱᱟᱹᱜ ᱵᱷᱟᱜᱮ ᱵᱟᱝ ᱧᱮᱞᱚᱜ ᱠᱟᱱᱟ᱾ ᱚᱱᱟ ᱠᱷᱟᱹᱛᱤᱨ ᱤᱧ ᱪᱮᱫ ᱤᱧ ᱪᱤᱠᱟᱹᱭᱟ, ᱦᱳᱣᱟᱭᱤᱴ ᱠᱟᱞᱟᱨᱤᱧ ᱫᱚᱦᱚᱭᱟ᱾ ᱦᱳᱣᱟᱭᱤᱴ ᱠᱟᱞᱟᱨ ᱫᱚ ᱟᱭᱟᱜ ᱡᱟᱦᱟᱸ ᱜᱩᱨᱩ ᱜᱚᱢᱠᱮ ᱡᱟᱦᱟᱸ ᱴᱤ ᱥᱟᱨᱴ ᱮ ᱦᱚᱨᱚᱜ ᱟᱠᱟᱫᱟ, ᱚᱱᱟ ᱵᱷᱤᱛᱤᱨ ᱨᱮ ᱡᱟᱦᱟᱸ ᱴᱤ ᱥᱟᱨᱴ ᱢᱮᱱᱟᱜ ᱛᱟᱭᱟ, ᱚᱱᱟ ᱠᱟᱞᱟᱨ ᱥᱟᱶᱛᱮ ᱱᱚᱣᱟ ᱠᱟᱞᱟᱨ ᱢᱮᱪᱚᱜ ᱠᱟᱱᱟ, ᱦᱮᱸ ᱥᱮ ᱵᱟᱝ? ᱦᱳᱭ᱾ ᱟᱨ ᱡᱟᱦᱟᱱᱟᱜ ᱜᱤᱧ ᱢᱮᱱ ᱠᱟᱜ ᱯᱮᱭᱟ, ᱞᱳᱜᱳ ᱯᱮ ᱵᱮᱱᱟᱣ ᱟᱨ ᱠᱚᱵᱷᱟᱨ ᱯᱮ ᱵᱮᱱᱟᱣ, ᱯᱩᱨᱟᱹᱯᱩᱨᱤ ᱠᱞᱤᱱ ᱫᱚᱦᱚᱭ ᱛᱟᱵᱚᱱ ᱯᱮ, ᱯᱩᱨᱟᱹ ᱜᱟᱡᱟᱲ ᱟᱞᱚ ᱯᱮ ᱵᱮᱱᱟᱣᱟ᱾ ᱱᱚᱰᱮ ᱦᱚᱸᱜᱼᱚ ᱱᱚᱣᱟ ᱜᱮ, ᱱᱚᱣᱟᱧ ᱡᱟᱦᱟᱸᱧ ᱵᱮᱱᱟᱣ ᱠᱮᱫᱟ, ᱱᱚᱣᱟ ᱫᱚ ᱯᱩᱨᱟᱹ ᱮᱠᱫᱚᱢ ᱠᱞᱤᱱᱤᱧ ᱵᱮᱱᱟᱣ ᱠᱮᱫᱟ᱾ ᱱᱚᱰᱮ ᱫᱚ ᱮᱠᱫᱚᱢ ᱪᱮᱫ ᱦᱚᱸ ᱵᱟᱹᱱᱩᱜᱼᱟ, ᱟᱨ ᱱᱚᱣᱟ ᱜᱮ ᱵᱷᱟᱜᱮ ᱧᱮᱞᱚᱜᱼᱟ᱾ ᱱᱚᱰᱮ ᱡᱩᱫᱤ ᱟᱨᱦᱚᱸ ᱩᱞᱴᱟᱹ ᱯᱟᱞᱴᱟ ᱱᱚᱰᱮ ᱮᱰᱨᱮᱥ ᱤᱧ ᱮᱢᱟ, ᱦᱟᱱᱟᱧ ᱮᱢᱟ, ᱱᱚᱣᱟᱧ ᱮᱢᱟ, ᱩᱱ ᱫᱚ ᱟᱹᱲᱤᱥ ᱜᱮ ᱧᱮᱞᱚᱜᱼᱟ᱾ ᱩᱱ ᱫᱚ ᱚᱱᱟ ᱫᱚ ᱢᱟᱱᱮ ᱪᱮᱫ ᱤᱧ ᱞᱟᱹᱭᱟ, ᱢᱤᱫᱴᱟᱝ ᱥᱚᱯᱷᱤᱥᱴᱤᱠᱮᱴᱮᱰ ᱥᱮ ᱢᱤᱱᱤᱢᱟᱞᱤᱥᱴᱤᱠ ᱡᱟᱦᱟᱸ ᱠᱚ ᱞᱟᱹᱭᱫᱟ, ᱱᱮᱛᱟᱨᱟᱜ ᱡᱟᱦᱟᱸ ᱞᱮᱠᱟᱛᱮ, ᱢᱟᱱᱮ ᱪᱮᱫ ᱤᱧ ᱞᱟᱹᱭᱟ, ᱯᱩᱨᱟᱹ ᱱᱤᱴ ᱮᱱᱰ ᱠᱞᱤᱱ, ᱦᱚᱸᱜᱼᱚ ᱱᱟ ᱜᱮ ᱱᱮᱛᱟᱨ ᱡᱩᱜᱽ ᱪᱟᱞᱟᱜ ᱠᱟᱱᱟ᱾ ᱢᱟᱱᱮ ᱱᱩᱱᱟᱹᱜ ᱪᱮᱦᱨᱟᱢ ᱵᱮᱱᱟᱣᱟ ᱛᱚᱵᱮᱱᱟ ᱟᱢᱟᱜ ᱯᱮᱡᱽ ᱠᱚ ᱠᱩᱥᱤᱭᱟᱛᱟᱢᱟ᱾ ᱟᱫᱚ ᱪᱮᱫ ᱤᱧ ᱪᱤᱠᱟᱹᱭᱟ? ᱟᱫᱚ ᱱᱚᱰᱮ ᱪᱟᱞᱟᱣ ᱠᱟᱛᱮ ᱰᱟᱣᱩᱱᱞᱳᱰ ᱨᱮ ᱪᱟᱞᱟᱣ ᱠᱟᱛᱮ JPG ᱛᱮᱜᱮ ᱠᱚᱨᱟᱣ ᱦᱩᱭᱩᱜᱼᱟ, ᱪᱮᱫᱟᱜ ᱥᱮ ᱦᱟᱸᱰᱮ ᱯᱷᱮᱥᱵᱩᱠ ᱨᱮ PNG ᱫᱚ ᱵᱟᱭ ᱥᱟᱯᱳᱨᱴᱟᱭ᱾ ᱟᱫᱚ ᱤᱧ ᱦᱩᱭᱱᱟ, ᱦᱮᱸ ᱥᱮ, ᱤᱧ ᱰᱟᱣᱩᱱᱞᱳᱰ ᱠᱤᱫᱟᱹᱧ᱾ ᱟᱫᱚ ᱤᱱᱟᱹ ᱛᱟᱭᱚᱢ ᱦᱩᱭᱩᱜ ᱠᱟᱱᱟ, ᱤᱧ ᱩᱫᱩᱜ ᱟᱯᱮ ᱠᱟᱹᱱᱟᱹᱧ ᱱᱚᱣᱟ ᱪᱮᱫᱠᱟ ᱧᱮᱞᱚᱜ ᱠᱟᱱᱟ᱾ ᱤᱧ ᱡᱟᱥᱴ ᱯᱷᱮᱥᱵᱩᱠ ᱨᱮ ᱟᱯᱞᱳᱰ ᱠᱟᱛᱮ ᱤᱧ ᱩᱫᱩᱜ ᱟᱯᱮ ᱠᱟᱱᱟ᱾ ᱟᱯᱞᱳᱰ ᱫᱚ ᱵᱟᱹᱧ ᱟᱯᱞᱳᱰᱟ, ᱡᱟᱥᱴ ᱟᱯᱮ ᱚᱱᱟ ᱫᱚᱧ ᱩᱫᱩᱜ ᱟᱯᱮᱭᱟ ᱡᱮ ᱪᱮᱫᱠᱟ ᱧᱮᱞᱚᱜ ᱠᱟᱱᱟ᱾ ᱢᱤᱫᱴᱟᱝ, ᱟᱹᱞᱤᱧᱟᱜ ᱛᱚ ᱟᱭᱢᱟ ᱜᱚᱴᱟᱝ ᱯᱮᱡᱽ ᱢᱮᱱᱟᱜ ᱜᱮᱭᱟ᱾ ᱟᱪᱪᱷᱟ, ᱤᱧ ᱩᱫᱩᱜ ᱟᱯᱮ ᱠᱟᱱᱟ᱾ jhakashouse.com᱾ ᱦᱟᱯᱮ᱾ ᱡᱟᱥᱴ ᱱᱚᱣᱟ ᱢᱤᱫᱴᱟᱝ ᱯᱮᱡᱽ ᱤᱧ ᱵᱮᱱᱟᱣ ᱞᱮᱫᱟ᱾ ᱤᱧ ᱛᱚ ᱢᱤᱫ ᱟᱢᱫᱟ ᱯᱮᱡᱽ, ᱡᱟᱦᱟᱸ ᱛᱤᱱᱟᱹᱜ ᱜᱤᱧ ᱢᱟᱱᱮ ᱯᱞᱮᱱ ᱟᱹᱞᱤᱧ ᱩᱱᱟᱹᱜ ᱜᱮ ᱯᱮᱡᱽ᱾ ᱪᱮᱫᱟᱜ ᱥᱮ ᱚᱱᱟ ᱧᱩᱛᱩᱢ ᱛᱮ ᱯᱚᱨᱮ ᱟᱫᱚ ᱯᱮᱡᱽ ᱮᱢ ᱧᱟᱢᱟ ᱥᱮ ᱵᱟᱢ ᱧᱟᱢᱟ᱾ ᱟᱫᱚ ᱱᱚᱜᱼᱚᱭ ᱠᱚᱵᱷᱟᱨ, ᱮᱰ ᱠᱚᱵᱷᱟᱨ ᱦᱮᱡ ᱠᱟᱛᱮ ᱡᱟᱦᱟᱸ ᱟᱵᱚ ᱠᱚᱵᱷᱟᱨ ᱵᱚᱱ ᱵᱮᱱᱟᱣ ᱠᱟᱫᱟ, ᱚᱱᱟ ᱠᱚᱵᱷᱟᱨ ᱤᱧ ᱟᱯᱞᱳᱰ ᱮᱫᱟ᱾ ᱧᱮᱞ ᱧᱟᱢ ᱫᱟᱲᱮᱭᱟᱜ ᱠᱟᱱᱟ ᱯᱮ, ᱱᱚᱣᱟ ᱦᱤᱡᱩᱜ ᱠᱟᱱᱟ, ᱱᱚᱣᱟ ᱯᱩᱨᱟᱹᱯᱩᱨᱤ ᱦᱤᱡᱩᱜ ᱠᱟᱱᱟ ᱥᱮ ᱵᱟᱝ? ᱧᱮᱞ ᱯᱮ, ᱧᱮᱞ ᱧᱟᱢ ᱫᱟᱯᱮ? ᱦᱤᱡᱩᱜ ᱠᱟᱱᱟ ᱥᱟᱨ᱾ ᱦᱮᱸ᱾ ᱯᱩᱨᱟᱹᱯᱩᱨᱤ ᱦᱤᱡᱩᱜ ᱠᱟᱱᱟ ᱥᱮ? ᱢᱟᱱᱮ ᱟᱢ ᱡᱩᱫᱤ ᱢᱳᱵᱟᱭᱤᱞ ᱛᱮᱦᱚᱸᱢ ᱧᱮᱞᱟ, ᱢᱳᱵᱟᱭᱤᱞ ᱛᱮᱦᱚᱸ ᱡᱩᱫᱤᱢ ᱧᱮᱞᱟ, ᱟᱹᱰᱤ ᱪᱮᱦᱨᱟ ᱧᱮᱞᱚᱜᱼᱟ᱾ ᱟᱨ ᱡᱩᱫᱤ ᱢᱟᱱᱮ ᱞᱮᱯᱴᱚᱯ ᱛᱮᱦᱚᱸ, ᱱᱚᱜᱼᱚᱭ ᱵᱮᱱᱟᱣ ᱠᱤᱫᱟᱹᱧ, ᱞᱮᱯᱴᱚᱯ ᱛᱮᱦᱚᱸ ᱡᱩᱫᱤᱢ ᱧᱮᱞᱟ, ᱯᱩᱨᱟᱹᱯᱩᱨᱤ ᱱᱚᱜᱼᱚᱭ ᱯᱩᱨᱟᱹ ᱢᱤᱫᱴᱟᱝ ᱯᱮᱡᱽ ᱨᱮ, ᱟᱢ ᱯᱮᱡᱽ ᱧᱮᱞ ᱠᱟᱛᱮ ᱜᱮᱢ ᱵᱩᱡᱽ ᱫᱟᱲᱮᱭᱟᱜᱼᱟ ᱡᱮ ᱱᱩᱭᱟᱜ ᱯᱮᱡᱽ ᱛᱤᱱᱟᱹᱜ ᱪᱮᱦᱨᱟ ᱧᱮᱞᱚᱜ ᱠᱟᱱᱟ, ᱦᱮᱸ ᱥᱮ ᱵᱟᱝ? ᱟᱫᱚ ᱱᱚᱣᱟ ᱨᱮᱱᱟᱜ ᱡᱟᱦᱟᱸ ᱠᱟᱞᱟᱨ ᱠᱟᱱᱟ, ᱟᱫᱚ ᱱᱚᱣᱟ ᱤᱧ ᱫᱚ ᱱᱚᱣᱟᱧ ᱤᱭᱩᱡᱽ ᱠᱟᱫᱟ, ᱱᱚᱣᱟ ᱡᱟᱦᱟᱸ jhakashouse.com, ᱱᱚᱣᱟ ᱫᱚ ᱤᱧ ᱫᱚ ᱱᱚᱣᱟ ᱯᱮᱡᱽ ᱫᱚ ᱮᱢᱱᱤ ᱵᱮᱱᱟᱣ ᱠᱟᱹᱫᱟᱹᱧ ᱟᱹᱰᱤ ᱫᱤᱱ ᱞᱟᱦᱟ, ᱢᱮᱱᱠᱷᱟᱱ ᱱᱚᱰᱮ ᱫᱚ ᱪᱮᱫ ᱦᱚᱸ ᱵᱟᱹᱧ ᱪᱤᱠᱟᱹᱭᱟ᱾ ᱚᱱᱟ ᱫᱚ ᱤᱱ ᱯᱷᱤᱭᱩᱪᱟᱨ ᱨᱮ ᱡᱩᱫᱤ ᱚᱱᱠᱟᱱ ᱠᱟᱹᱢᱤ ᱦᱩᱭᱩᱜ ᱠᱷᱟᱱ ᱱᱚᱣᱟ ᱨᱤᱧ ᱠᱟᱹᱢᱤᱭᱟ᱾ ᱟᱫᱚ ᱤᱧ ᱡᱟᱥᱴ ᱤᱧ ᱞᱟᱹᱭ ᱠᱮᱫᱟ, ᱱᱚᱣᱟ ᱫᱚ ᱢᱤᱫᱴᱟᱝ ᱚᱱᱟ ᱚᱞᱪᱤᱠᱤ ᱵᱚᱱ ᱥᱮᱬᱟ ᱟᱠᱚ ᱠᱟᱱᱟ, ᱚᱞᱪᱤᱠᱤ ᱞᱟᱨᱱᱤᱝ ᱥᱠᱩᱞ ᱠᱟᱱ ᱛᱟᱵᱚᱱᱟ, ᱚᱱᱟ ᱦᱤᱥᱟᱹᱵ ᱛᱮ ᱱᱚᱣᱟ ᱫᱚ ᱠᱚᱵᱷᱟᱨ ᱤᱧ ᱵᱮᱱᱟᱣ ᱠᱮᱫᱟ᱾ ᱟᱫᱚ ᱪᱮᱫ ᱨᱮᱱᱟᱜ, ᱪᱮᱫ ᱯᱮᱡᱽ ᱠᱟᱱ ᱛᱟᱢᱟ, ᱚᱱᱟ ᱨᱤᱞᱮᱴᱮᱰ ᱜᱮ ᱠᱚᱵᱷᱟᱨ ᱫᱚ ᱵᱮᱱᱟᱣ ᱦᱩᱭᱩᱜᱼᱟ᱾ ᱵᱩᱡᱽ ᱠᱮᱫᱟ ᱯᱮ? ᱦᱳᱭ, ᱧᱮᱞ ᱢᱮ, ᱤᱧ ᱱᱚᱣᱟ ᱵᱮᱱᱟᱣ ᱠᱟᱛᱮᱧ ᱩᱫᱩᱜᱟᱫ ᱯᱮᱭᱟ, ᱧᱮᱞ ᱯᱮ ᱯᱩᱨᱟᱹᱯᱩᱨᱤ ᱧᱮᱞ ᱧᱟᱢᱚᱜ ᱠᱟᱱᱟ ᱥᱮ ᱵᱟᱝ? ᱟᱢ ᱫᱚ ᱡᱟᱥᱴ ᱩᱱᱤᱭᱟᱜ ᱯᱮᱡᱽ ᱨᱮ ᱪᱟᱞᱟᱣ ᱠᱟᱛᱮ ᱥᱩᱫᱷᱩ ᱪᱮᱛᱟᱱ ᱠᱷᱚᱱ ᱜᱮᱢ ᱵᱷᱤᱭᱩ ᱞᱮᱠᱷᱟᱱ ᱜᱮ ᱧᱮᱞ ᱫᱟᱲᱮᱭᱟᱜ ᱟᱢ ᱡᱮ ᱢᱟᱱᱮ ᱩᱱᱤᱭᱟᱜ ᱯᱮᱡᱽ ᱛᱤᱱᱟᱹᱜ ᱪᱮᱦᱨᱟ ᱧᱮᱞᱚᱜ ᱠᱟᱱᱟ, ᱦᱮᱸ ᱥᱮ? ᱡᱮᱢᱚᱱ ᱤᱧ ᱟᱨ ᱢᱤᱫᱴᱟᱝ ᱤᱧ ᱩᱫᱩᱜ ᱟᱯᱮ ᱠᱟᱱᱟ, ᱟᱨ ᱢᱤᱫᱴᱟᱝ ᱟᱨᱱᱤᱝ ᱮᱠᱥᱯᱨᱮᱥ, ᱟᱹᱞᱤᱧᱟᱜ ᱟᱨ ᱢᱤᱫᱴᱟᱝ ᱯᱮᱡᱽ ᱢᱮᱱᱟᱜᱼᱟ᱾ ᱦᱟᱯᱮ᱾ ᱟᱪᱪᱷᱟ, ᱱᱚᱰᱮ ᱠᱷᱚᱱᱟᱜ ᱫᱚ ᱵᱟᱹᱧ ᱧᱟᱢ ᱮᱫᱟ, ᱤᱧ ᱡᱟᱥᱴ ᱤᱭᱟᱹ ᱠᱷᱚᱱᱟᱜ ᱜᱤᱧ ᱪᱟᱞᱟᱜ ᱠᱟᱱᱟ᱾ ᱱᱚᱜᱼᱚᱭ ᱢᱤᱫᱴᱟᱝ ᱯᱮᱡᱽ ᱠᱟᱱ ᱛᱟᱹᱞᱤᱧᱟ᱾ ᱱᱚᱰᱮ ᱫᱚ ᱢᱮᱱᱞᱤ ᱵᱮᱝᱜᱚᱞᱤ, ᱦᱤᱱᱫᱤ ᱡᱟᱦᱟᱱ ᱛᱟᱦᱟᱱ ᱛᱮᱜᱮ ᱵᱷᱤᱰᱤᱭᱳ ᱠᱚᱞᱤᱧ ᱵᱮᱱᱟᱣ ᱵᱟᱲᱟᱭᱟ᱾ ᱱᱚᱰᱮ ᱦᱚᱸ ᱧᱮᱞ ᱯᱮ, ᱯᱩᱨᱟᱹ ᱪᱮᱛᱟᱱ ᱠᱷᱚᱱᱟᱜ ᱜᱮ ᱱᱚᱣᱟ ᱧᱮᱞ ᱧᱟᱢᱚᱜ ᱠᱟᱱᱟ, ᱦᱮᱸ ᱥᱮ? ᱪᱮᱛᱟᱱ ᱠᱷᱚᱱᱟᱜ ᱜᱮ ᱢᱳᱵᱟᱭᱤᱞ ᱛᱮᱦᱚᱸ ᱯᱮ ᱧᱮᱞ ᱧᱟᱢ ᱫᱟᱲᱮᱭᱟᱜᱼᱟ᱾ ᱱᱚᱣᱟ ᱛᱟᱹᱣ ᱪᱮᱛᱟᱱ ᱨᱮᱱᱟᱜ ᱤᱭᱟᱹ ᱠᱟᱱᱟ, ᱠᱟᱹᱴᱤᱡ ᱞᱟᱛᱟᱨ ᱞᱮᱠᱷᱟᱱ ᱟᱨᱦᱚᱸ ᱵᱷᱟᱜᱮ ᱠᱚᱜᱼᱟ᱾ ᱢᱚᱴᱟᱢᱩᱴᱤ ᱪᱮᱛᱟᱱ ᱠᱷᱚᱱᱟᱜ ᱜᱮ ᱡᱮᱢᱚᱱ ᱧᱮᱞ ᱠᱟᱛᱮᱢ ᱵᱩᱡᱽ ᱫᱟᱲᱮᱭᱟᱜ ᱢᱟ ᱡᱮ ᱱᱚᱣᱟ ᱫᱚ ᱱᱚᱣᱟ ᱯᱮᱡᱽ ᱠᱟᱱᱟ, ᱦᱟᱱᱟ ᱫᱚ ᱦᱟᱱᱟ ᱯᱮᱡᱽ ᱠᱟᱱᱟ, ᱚᱱᱟ ᱧᱮᱞ ᱠᱟᱛᱮ ᱜᱮ ᱵᱷᱟᱜᱮ ᱴᱷᱤᱠ ᱮᱢ ᱵᱩᱡᱽ ᱫᱟᱲᱮᱭᱟᱜ ᱢᱟ᱾ ᱟᱨ ᱡᱮᱢᱚᱱ ᱥᱤᱝᱨᱟᱹᱭ ᱜᱚᱢᱠᱮ ᱦᱚᱸᱧ ᱞᱟᱹᱭᱫᱟ, ᱥᱤᱝᱨᱟᱹᱭ ᱜᱚᱢᱠᱮ ᱦᱚᱸ ᱢᱚᱴᱟᱢᱩᱴᱤ ᱪᱮᱛᱟᱱ ᱠᱷᱚᱱᱟᱜ ᱜᱮ ᱦᱚᱸᱜᱼᱚᱭ ᱵᱩᱡᱚᱜ ᱠᱟᱱᱟ ᱡᱮ ᱪᱮᱫ ᱠᱟᱱᱟ, ᱠᱚᱵᱷᱟᱨ ᱠᱟᱱᱟ, ᱦᱮᱸ ᱥᱮ ᱵᱟᱝ? ᱦᱚᱸᱜᱼᱚ ᱱᱟ ᱟᱭᱟᱜ ᱱᱚᱣᱟ ᱠᱟᱞᱟᱨ ᱥᱟᱶᱛᱮ ᱱᱚᱣᱟ ᱟᱭᱟᱜ ᱡᱟᱦᱟᱸ ᱡᱮᱠᱮᱴ ᱨᱮᱱᱟᱜ ᱠᱟᱞᱟᱨ ᱠᱟᱱᱟ, ᱚᱱᱟ ᱥᱟᱶᱛᱮ ᱱᱚᱣᱟ ᱠᱟᱞᱟᱨ ᱢᱮᱪ ᱠᱟᱱᱟ, ᱚᱱᱟ ᱥᱟᱶᱛᱮ ᱱᱚᱣᱟ ᱢᱮᱪᱚᱜ ᱢᱟ, ᱵᱩᱡᱽ ᱫᱟᱯᱮ? ᱚᱱᱟ ᱠᱟᱞᱟᱨ ᱥᱟᱶᱛᱮ ᱱᱚᱣᱟ ᱠᱟᱞᱟᱨ ᱢᱮᱪᱚᱜ ᱢᱟ᱾ ᱱᱚᱝᱠᱟ ᱫᱚ ᱵᱟᱝ ᱠᱟᱱᱟ ᱟᱢᱟᱜ ᱪᱮᱫ ᱠᱟᱱᱟ᱾ ᱟᱨ ᱚᱱᱠᱟ ᱮᱰᱳᱵᱤ ᱠᱚᱣᱟᱜ ᱤᱧ ᱧᱮᱞ ᱮᱫᱟ, ᱱᱩᱠᱩ ᱛᱚ ᱩᱱ ᱢᱟᱨᱟᱝ ᱠᱳᱢᱯᱟᱱᱤ ᱠᱟᱱᱟ ᱠᱚ, ᱮᱰᱳᱵᱤ᱾ ᱦᱚᱸᱜᱼᱚᱭ ᱧᱮᱞ ᱯᱮ, ᱦᱚᱸᱜᱼᱚᱭ ᱨᱮᱰ, ᱨᱮᱰ ᱥᱟᱶᱛᱮ ᱨᱮᱰ, ᱦᱳᱣᱟᱭᱤᱴ ᱥᱟᱶᱛᱮ ᱦᱳᱣᱟᱭᱤᱴ, ᱧᱮᱞ ᱫᱟᱯᱮ ᱢᱮᱪ ᱟᱠᱟᱱᱟ᱾ ᱱᱚᱰᱮ ᱡᱟᱦᱟᱱᱟᱜ ᱢᱤᱫᱴᱟᱝ ᱜᱟᱡᱟᱲ ᱦᱟᱱᱟ ᱱᱚᱣᱟ ᱚᱞ ᱯᱮ ᱧᱮᱞ ᱧᱟᱢ ᱮᱫᱟ ᱠᱤ ᱱᱚᱰᱮ? ᱵᱟᱝ᱾ ᱦᱚᱸ, ᱚᱱᱠᱟ ᱦᱩᱭᱩᱜ ᱠᱟᱱᱟ ᱵᱮᱱᱟᱣ ᱠᱚ᱾ ᱱᱚᱣᱟ ᱜᱮ ᱦᱩᱭᱩᱜ ᱠᱟᱱᱟ ᱠᱟᱛᱷᱟ᱾ ᱟᱫᱚ ᱚᱱᱟ ᱞᱮᱠᱟᱛᱮ ᱤᱧ ᱡᱩᱫᱤᱧ ᱩᱫᱩᱜ ᱟᱯᱮᱭᱟ, ᱤᱭᱩᱴᱤᱭᱩᱵᱽ ᱨᱮᱦᱚᱸ ᱡᱩᱫᱤᱧ ᱩᱫᱩᱜ ᱟᱯᱮᱭᱟ, ᱚᱞ ᱤᱛᱩᱱ, ᱢᱟᱱᱮ ᱤᱭᱟᱹ ᱨᱮᱱᱟᱜ, ᱚᱞ ᱤᱛᱩᱱ ᱨᱮᱱᱟᱜ ᱤᱭᱩᱴᱤᱭᱩᱵᱽ ᱪᱮᱱᱮᱞ, ᱚᱞ ᱤᱛᱩᱱ ᱨᱮᱱᱟᱜ ᱤᱭᱩᱴᱤᱭᱩᱵᱽ ᱪᱮᱱᱮᱞ ᱨᱮᱦᱚᱸ ᱡᱩᱫᱤᱧ ᱩᱫᱩᱜ ᱟᱯᱮᱭᱟ, ᱪᱮᱫᱠᱟ ᱧᱮᱞ ᱧᱟᱢᱚᱜ ᱠᱟᱱᱟ, ᱚᱱᱟ ᱯᱮ ᱵᱩᱡᱽ ᱫᱟᱲᱮᱭᱟᱜᱼᱟ ᱯᱮ᱾ ᱱᱚᱰᱮ ᱦᱩᱭᱩᱜ ᱠᱟᱱᱟ ᱚᱞ ᱤᱛᱩᱱ, ᱚᱞ ᱤᱛᱩᱱ ᱨᱮᱱᱟᱜ ᱤᱭᱩᱴᱤᱭᱩᱵᱽ ᱪᱮᱱᱮᱞ ᱨᱮ ᱡᱩᱫᱤ ᱵᱚᱱ ᱪᱟᱞᱟᱜᱼᱟ, ᱡᱩᱫᱤ ᱵᱚᱱ ᱧᱮᱞᱟ, ᱦᱚᱸᱜᱼᱚᱭ ᱧᱮᱞ ᱯᱮ, ᱱᱚᱰᱮ ᱦᱚᱸ ᱢᱟᱱᱮ ᱦᱚᱸᱜᱼᱚ ᱱᱚᱣᱟ ᱡᱟᱦᱟᱸ ᱥᱟᱭᱤᱡᱽ ᱠᱟᱱᱟ, ᱱᱚᱣᱟ ᱥᱟᱭᱤᱡᱽ᱾ ᱮᱴᱟᱜ ᱦᱚᱲ ᱡᱟᱦᱟᱸ ᱵᱟᱝᱠᱚ ᱵᱟᱲᱟᱭᱟ, ᱱᱚᱰᱮ ᱦᱚᱸ ᱟᱹᱰᱤ ᱢᱟᱨᱟᱝ ᱪᱷᱚᱵᱤ ᱠᱚ ᱮᱢᱟ, ᱯᱷᱳᱴᱳ, ᱟᱹᱰᱤ ᱢᱟᱨᱟᱝ ᱯᱷᱳᱴᱳ ᱠᱚ ᱮᱢᱟ᱾ ᱯᱩᱨᱟᱹ ᱧᱮᱞ ᱫᱟᱯᱮ, ᱧᱮᱞ ᱧᱟᱢᱚᱜ ᱠᱟᱱᱟ, ᱧᱮᱞ ᱫᱟᱯᱮ, ᱯᱩᱨᱟᱹ ᱪᱮᱫ ᱚᱞ ᱟᱠᱟᱱᱟ, ᱯᱩᱨᱟᱹ ᱠᱚᱢᱯᱞᱤᱴ ᱧᱮᱞ ᱧᱟᱢᱚᱜ ᱠᱟᱱᱟ ᱥᱚ? ᱦᱳᱭ᱾ ᱦᱚᱸᱜᱼᱚᱭ ᱡᱟᱦᱟᱸ ᱠᱚᱵᱷᱟᱨ ᱠᱟᱱᱟ, ᱧᱮᱞ ᱧᱟᱢ ᱫᱟᱯᱮ ᱛᱚ? ᱦᱮᱸ ᱫᱟᱫᱟ᱾ ᱤᱱᱟᱹ ᱛᱟᱭᱚᱢ ᱦᱩᱭᱩᱜ ᱠᱟᱱᱟ ᱤᱱᱥᱴᱟᱜᱨᱟᱢ ᱤᱧ ᱩᱫᱩᱜ ᱟᱯᱮ ᱠᱟᱱᱟ, ᱤᱱᱥᱴᱟᱜᱨᱟᱢ ᱪᱮᱫᱠᱟ ᱧᱮᱞᱚᱜ ᱠᱟᱱᱟ, ᱦᱮᱸ ᱥᱮ? ᱤᱱᱥᱴᱟᱜᱨᱟᱢ ᱚᱞ ᱤᱛᱩᱱ ᱨᱮᱱᱟᱜ ᱤᱧ ᱩᱫᱩᱜ ᱟᱯᱮ ᱠᱟᱱᱟ᱾ ᱚᱞ ᱤᱛᱩᱱ ᱨᱮᱱᱟᱜ ᱤᱱᱥᱴᱟᱜᱨᱟᱢ ᱧᱮᱞ ᱛᱟᱵᱚᱱ ᱯᱮ᱾ ᱪᱮᱫᱠᱟᱱ ᱯᱮᱡᱽ ᱠᱟᱱᱟ, ᱚᱱᱠᱟ ᱜᱮ ᱥᱟᱡᱟᱣ ᱜᱩᱪᱷᱟᱹᱣ ᱠᱟᱛᱮ ᱫᱚᱦᱚ ᱠᱟᱜ ᱦᱩᱭᱩᱜᱼᱟ᱾ ᱧᱮᱞ ᱫᱟᱯᱮ, ᱚ, ᱚᱛ, ᱚ, ᱚᱝ, ᱚᱞ, ᱟ, ᱟᱠ᱾ ᱟᱫᱚ ᱱᱚᱱᱛᱮ ᱫᱚ ᱟᱫᱚ ᱵᱟᱹᱱᱩᱜᱼᱟ, ᱡᱟᱥᱴ ᱱᱚᱝᱠᱟ ᱜᱮ᱾ ᱢᱟᱱᱮ ᱧᱮᱞ ᱫᱟᱯᱮ ᱱᱚᱰᱮ ᱪᱮᱫ ᱪᱮᱦᱨᱟ ᱥᱟᱡᱟᱣ ᱦᱩᱭ ᱠᱟᱱᱟ, ᱱᱚᱣᱟ ᱠᱚ ᱧᱮᱞ ᱫᱟᱯᱮ ᱛᱤᱱᱟᱹᱜ ᱪᱮᱦᱨᱟ ᱧᱮᱞ ᱧᱟᱢᱚᱜ ᱠᱟᱱᱟ᱾ ᱡᱮᱦᱮᱛᱩ ᱢᱟᱱᱮ ᱯᱳᱭᱞᱳ ᱫᱚ ᱚᱞᱪᱤᱠᱤ ᱢᱟᱱᱮ ᱞᱤᱧ ᱥᱮᱬᱟ ᱟᱠᱟᱫ ᱛᱟᱦᱮᱸᱫ ᱛᱚ, ᱚᱱᱠᱟ ᱠᱟᱛᱮ ᱜᱮ ᱚᱛ ᱠᱟᱛᱮ ᱜᱮ ᱫᱚᱦᱚ ᱦᱩᱭ ᱠᱟᱱᱟ᱾ ᱛᱤᱱᱟᱹᱜ ᱪᱮᱦᱨᱟ ᱵᱩᱡᱷᱟᱹᱜ ᱠᱟᱱᱟ, ᱱᱚᱣᱟ ᱧᱮᱞ ᱨᱮᱜᱮ ᱵᱩᱡᱷᱟᱹᱜ ᱠᱟᱱᱟ ᱡᱮ ᱛᱤᱱᱟᱹᱜ ᱱᱟᱯᱟᱭ ᱯᱮᱡᱽ ᱠᱟᱱᱟ᱾ ᱩᱱᱠᱩ ᱡᱮᱢᱚᱱ ᱨᱚᱭᱮᱞ ᱪᱮᱞᱮᱧᱡᱟᱨᱥ ᱵᱮᱝᱜᱟᱞᱩᱨᱩ, ᱱᱩᱠᱩ ᱠᱚᱣᱟᱜ ᱦᱚᱸ ᱡᱩᱫᱤ ᱵᱚᱱ ᱧᱮᱞᱟ, ᱱᱩᱠᱩ ᱫᱚ ᱟᱠᱚᱣᱟᱜ ᱦᱟᱭᱞᱟᱭᱤᱴᱥ ᱡᱟᱦᱟᱸ ᱨᱮ ᱱᱚᱰᱮ ᱚᱱᱟ ᱵᱟᱝ ᱠᱚ ᱴᱷᱤᱠ ᱠᱟᱜ ᱛᱟᱠᱚᱣᱟ, ᱢᱮᱱᱠᱷᱟᱱ ᱚᱱᱟ ᱡᱩᱫᱤ ᱴᱷᱤᱠ ᱯᱮ ᱫᱚᱦᱚᱭᱟ, ᱚᱱᱟ ᱟᱹᱰᱤ ᱪᱮᱦᱨᱟ ᱧᱮᱞᱚᱜᱼᱟ ᱟᱨᱠᱤ᱾ ᱡᱮᱢᱚᱱ ᱤᱧ ᱟᱨᱚ ᱟᱹᱞᱤᱧᱟᱜ ᱡᱟᱦᱟᱸ ᱛᱩᱢᱫᱟᱜ ᱠᱟᱱᱟ, ᱚᱱᱟ ᱛᱩᱢᱫᱟᱜ ᱮᱯ ᱦᱚᱸᱧ ᱩᱫᱩᱜ ᱟᱯᱮ ᱠᱟᱱᱟ᱾ ᱛᱩᱢᱫᱟᱜ ᱱᱚᱜᱼᱚᱭ ᱧᱮᱞ ᱛᱟᱵᱚᱱ ᱯᱮ, ᱟᱨ ᱧᱮᱞ ᱯᱮ, ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ᱾ ᱟᱫᱚ ᱱᱚᱣᱟ ᱨᱮᱯᱮ ᱵᱚᱞᱚ ᱞᱮᱠᱷᱟᱱ ᱡᱟᱦᱟᱸ ᱦᱟᱭᱞᱟᱭᱤᱴ ᱠᱟᱱᱟ, ᱦᱟᱭᱞᱟᱭᱤᱴ ᱯᱮ ᱧᱮᱞ ᱧᱟᱢᱟ᱾ ᱵᱩᱡᱷᱟᱹᱣ ᱠᱮᱫᱟ ᱯᱮ? ᱦᱟᱭᱞᱟᱭᱤᱴ ᱡᱟᱦᱟᱸ ᱠᱟᱱᱟ, ᱦᱟᱭᱞᱟᱭᱤᱴ ᱠᱚ ᱱᱚᱣᱟ ᱨᱮ ᱢᱮᱱᱟᱜᱼᱟ, ᱢᱟᱱᱮ ᱡᱟᱥᱴ ᱚᱱᱟ ᱨᱮᱱᱟᱜ ᱠᱚᱵᱷᱟᱨ ᱠᱚᱞᱤᱧ ᱮᱢ ᱠᱟᱫᱟ, ᱡᱟᱥᱴ ᱱᱚᱣᱟ ᱠᱚᱜᱮ᱾ ᱵᱩᱡᱽ ᱫᱟᱯᱮ? ᱚᱱᱠᱟ ᱦᱩᱭᱩᱜ ᱠᱟᱱᱟ, ᱱᱚᱝᱠᱟ ᱠᱟᱛᱮ ᱠᱚ ᱵᱮᱱᱟᱣᱟ, ᱛᱚᱵᱮᱱᱟ ᱢᱤᱫᱴᱟᱝ ᱯᱨᱚᱯᱷᱮᱥᱚᱱᱟᱞ ᱞᱩᱠ ᱦᱤᱡᱩᱜᱼᱟ᱾ ᱢᱚᱴᱟᱢᱩᱴᱤ ᱠᱚᱢ ᱵᱮᱥᱤ ᱤᱧ ᱟᱫᱚᱧ ᱥᱮᱬᱟ ᱟᱯᱮᱭᱟ᱾ ᱟᱫᱚ ᱡᱟᱦᱟᱸᱭ ᱡᱩᱫᱤ, ᱟᱫᱚ ᱟᱨ ᱢᱤᱫᱴᱟᱝ ᱡᱤᱱᱤᱥ ᱤᱧ ᱥᱮᱬᱟ ᱟᱯᱮ ᱠᱟᱱᱟ, ᱱᱚᱣᱟ ᱫᱚ ᱦᱩᱭᱩᱜ ᱠᱟᱱᱟ ᱯᱷᱮᱥᱵᱩᱠ ᱨᱮᱱᱟᱜ ᱵᱚᱱ ᱥᱮᱬᱟ ᱠᱮᱫᱟ, ᱦᱮᱸ ᱥᱮ? ᱟᱫᱚ ᱱᱤᱛᱚᱜ ᱫᱚᱵᱚᱱ ᱥᱮᱬᱟᱭᱟ, ᱢᱟᱱᱮ ᱱᱤᱛᱚᱜ ᱫᱚᱵᱚᱱ ᱥᱮᱬᱟᱭᱟ ᱤᱭᱩᱴᱤᱭᱩᱵᱽ ᱨᱮᱱᱟᱜ᱾ ᱤᱭᱩᱴᱤᱭᱩᱵᱽ ᱨᱮᱱᱟᱜ ᱪᱮᱠᱟ ᱠᱟᱛᱮ ᱵᱚᱱ ᱵᱮᱱᱟᱣᱟ, ᱤᱭᱩᱴᱤᱭᱩᱵᱽ ᱨᱮᱱᱟᱜ ᱠᱚᱵᱷᱟᱨ ᱪᱮᱠᱟ ᱠᱟᱛᱮ ᱵᱚᱱ ᱵᱮᱱᱟᱣᱟ, ᱧᱮᱞ ᱛᱟᱵᱚᱱ ᱯᱮ, ᱦᱮᱸ᱾ ᱟᱨᱦᱚᱸ ᱥᱮᱭ ᱠᱮᱱᱵᱷᱟ ᱨᱮ ᱦᱮᱡ ᱱᱟᱵᱚᱱ, ᱠᱮᱱᱵᱷᱟ ᱨᱮ ᱦᱮᱡ ᱠᱟᱛᱮ, ᱠᱮᱱᱵᱷᱟ ᱨᱮ ᱦᱮᱡ ᱠᱟᱛᱮ ᱟᱨᱦᱚᱸ ᱪᱮᱫ ᱵᱚᱱ ᱥᱟᱨᱪᱟ? YouTube cover. YouTube cover ᱵᱚᱱ ᱥᱟᱨᱪ ᱞᱮᱱᱠᱷᱟᱱ ᱜᱮ ᱢᱚᱴᱟᱢᱩᱴᱤ ᱤᱭᱩᱴᱤᱭᱩᱵᱽ ᱠᱚᱵᱷᱟᱨ ᱨᱮᱱᱟᱜ ᱡᱟᱦᱟᱸ ᱠᱟᱱᱟ, ᱡᱟᱦᱟᱸ ᱯᱷᱚᱨᱢᱮᱴ ᱠᱟᱱᱟ, ᱱᱚᱜᱼᱚᱭ ᱧᱮᱞ ᱯᱮ, ᱱᱚᱜᱼᱚᱭ ᱦᱮᱡ ᱮᱱᱟ, ᱧᱮᱞ ᱠᱮᱫᱟ ᱯᱮ? ᱤᱭᱩᱴᱤᱭᱩᱵᱽ ᱠᱚᱵᱷᱟᱨ ᱨᱮᱱᱟᱜ ᱯᱷᱚᱨᱢᱮᱴ ᱫᱚ ᱚᱞ ᱴᱟᱭᱤᱢ ᱱᱚᱜᱼᱚᱭ ᱛᱟᱞᱟᱨᱮ ᱱᱚᱝᱠᱟ ᱛᱟᱦᱮᱱᱟ᱾ ᱱᱚᱜᱼᱚᱭ ᱱᱚᱣᱟ ᱡᱟᱦᱟᱸ ᱡᱮᱢᱚᱱ ᱚᱞᱨᱮᱰᱤ ᱱᱚᱜᱼᱚᱭ ᱵᱮᱱᱟᱣ ᱠᱚᱨᱟ ᱢᱮᱱᱟᱜᱼᱟ, ᱱᱚᱜᱼᱚ ᱚᱱᱟ ᱜᱮ ᱯᱩᱨᱟᱹ ᱯᱷᱩᱞ ᱯᱷᱳᱴᱳ ᱡᱩᱫᱤᱢ ᱮᱢᱟ, ᱩᱱᱫᱚ ᱟᱫᱚ ᱚᱱᱟ ᱫᱚ ᱫᱟᱱᱟᱝ ᱚᱜᱼᱟ, ᱪᱮᱫ ᱦᱚᱸ ᱵᱟᱝ ᱧᱮᱞ ᱧᱟᱢᱚᱜ ᱛᱟᱢᱟ᱾ ᱯᱨᱚᱯᱷᱮᱥᱚᱱᱟᱞ ᱪᱮᱠᱟ ᱧᱮᱞᱚᱜᱼᱟ, ᱚᱱᱟ ᱫᱚ ᱚᱱᱠᱟ ᱠᱟᱛᱮ᱾ ᱱᱚᱜᱼᱚᱭ ᱡᱮ ᱱᱚᱰᱮ ᱵᱚᱱ ᱦᱮᱡ ᱮᱱᱟ, ᱟᱫᱚ ᱠᱨᱤᱭᱮᱴ ᱵᱞᱮᱝᱠ, ᱟᱵᱚ ᱫᱚ ᱠᱨᱤᱭᱮᱴ ᱵᱞᱮᱝᱠ ᱫᱚ, ᱟᱪᱪᱷᱟ, ᱠᱨᱤᱭᱮᱴ ᱵᱞᱮᱝᱠ ᱫᱚ ᱵᱟᱹᱱᱩᱜᱼᱟ, ᱢᱮᱱᱠᱷᱟᱱ ᱤᱧ ᱢᱤᱫᱴᱟᱝ ᱤᱧ ᱵᱮᱱᱟᱣ ᱮᱫᱟ ᱤᱭᱩᱴᱤᱭᱩᱵᱽ ᱠᱚᱵᱷᱟᱨ᱾ ᱟᱪᱪᱷᱟ, ᱚᱱᱟᱜᱤᱧ ᱵᱮᱱᱟᱣ ᱮᱫᱟ, ᱦᱮᱸ ᱥᱮ᱾ ᱟᱨ ᱡᱮᱦᱮᱛᱩ ᱵᱟᱹᱱᱩᱜᱼᱟ, ᱱᱚᱣᱟ ᱱᱚᱰᱮ ᱜᱮᱵᱚᱱ ᱵᱮᱱᱟᱣ ᱮᱫᱟ᱾ ᱱᱚᱣᱟ ᱫᱚ ᱱᱚᱰᱮ ᱵᱚᱱ ᱰᱤᱞᱤᱴ ᱠᱮᱫᱟ, ᱱᱚᱣᱟ ᱫᱚ ᱵᱟᱫ ᱠᱟᱛᱮ ᱡᱟᱥᱴ ᱱᱚᱣᱟ ᱜᱮᱵᱚᱱ, ᱤᱧ ᱫᱚ ᱨᱤᱵᱨᱮᱱᱰᱤᱝ ᱫᱟᱹᱧ ᱟᱨᱠᱤ, ᱱᱚᱣᱟ ᱜᱮ ᱨᱤᱵᱨᱮᱱᱰᱤᱝ ᱫᱟᱹᱧ᱾ ᱟᱵᱚᱣᱟᱜ ᱡᱟᱦᱟᱸ ᱜᱩᱨᱩ ᱜᱚᱢᱠᱮᱭᱟᱜ ᱜᱮᱵᱚᱱ ᱵᱮᱱᱟᱣ ᱠᱮᱫᱟ, ᱚᱱᱟ ᱜᱮᱵᱚᱱ ᱵᱮᱱᱟᱣᱟ᱾ ᱱᱤᱛᱚᱜ ᱫᱚ ᱮᱴᱟᱜ ᱯᱷᱳᱴᱳᱧ ᱮᱢ ᱮᱫᱟ ᱜᱩᱨᱩ ᱜᱚᱢᱠᱮᱭᱟᱜ᱾ ᱟᱫᱚ ᱪᱮᱫ ᱤᱧ ᱪᱤᱠᱟᱹᱭᱟ, ᱱᱚᱣᱟ ᱟᱨᱚ ᱵᱷᱟᱜᱮ ᱴᱷᱤᱠ ᱧᱮᱞ ᱦᱚᱪᱚ ᱞᱟᱹᱜᱤᱫ ᱱᱚᱰᱮ ᱪᱮᱫ ᱤᱧ ᱪᱤᱠᱟᱹᱭᱟ, ᱚᱱᱟ ᱯᱷᱨᱮᱢ ᱨᱮ ᱱᱚᱣᱟᱧ ᱟᱹᱜᱩᱭᱟ, ᱜᱩᱨᱩ ᱜᱚᱢᱠᱮᱭᱟᱜ ᱯᱷᱳᱴᱳ ᱱᱚᱣᱟ ᱯᱷᱨᱮᱢ ᱨᱤᱧ ᱥᱟᱢᱵᱟᱣ ᱮᱫᱟ᱾ ᱧᱮᱞ ᱯᱮ, ᱦᱮᱡ ᱮᱱᱟ᱾ ᱟᱫᱚ ᱱᱚᱰᱮ ᱡᱮᱦᱮᱛᱩ ᱥᱟᱨᱠᱮᱞ ᱢᱮᱱᱟᱜᱼᱟ, ᱥᱟᱨᱠᱮᱞ ᱨᱤᱧ ᱫᱚᱦᱚ ᱠᱮᱫᱟ᱾ ᱥᱟᱨᱠᱮᱞ ᱨᱮ ᱫᱚᱦᱚ ᱠᱟᱛᱮ ᱚᱸᱰᱮᱧ ᱟᱹᱜᱩ ᱠᱮᱫᱟ᱾ ᱟᱪᱪᱷᱟ, ᱱᱚᱣᱟ ᱵᱮᱠᱜᱨᱟᱣᱩᱱᱰ ᱨᱮᱱᱟᱜ ᱫᱚ ᱱᱚᱣᱟ ᱫᱚ ᱠᱟᱞᱟᱨᱤᱧ ᱪᱮᱧᱡᱽ ᱠᱮᱫᱟ, ᱱᱚᱣᱟ ᱡᱟᱦᱟᱸ ᱜᱩᱨᱩ ᱜᱚᱢᱠᱮᱭᱟᱜ ᱠᱟᱞᱟᱨ ᱠᱟᱱᱟ, ᱚᱱᱟ ᱠᱟᱞᱟᱨᱤᱧ ᱟᱹᱜᱩ ᱠᱮᱫᱟ᱾ ᱟᱫᱚ ᱚᱱᱟ ᱠᱟᱞᱟᱨ ᱟᱹᱜᱩ ᱠᱟᱛᱮ ᱱᱩᱭ ᱫᱚ ᱜᱩᱨᱩ ᱜᱚᱢᱠᱮ ᱢᱤᱰᱤᱞ ᱨᱮ ᱡᱟᱦᱟᱸ ᱨᱮ ᱛᱟᱦᱮᱸ ᱠᱟᱱᱟ, ᱱᱚᱰᱮᱧ ᱫᱚᱦᱚᱭᱮᱭᱟ᱾ ᱠᱟᱹᱴᱤᱡ ᱤᱧ ᱪᱮᱥᱴᱟᱭᱮᱫᱟ᱾ ᱟᱪᱪᱷᱟ, ᱚᱱᱟ ᱵᱮᱠ ᱨᱮᱱᱟᱜ ᱫᱚ ᱚᱱᱟ ᱵᱟᱹᱧ ᱠᱩᱥᱤᱭᱟᱜ ᱠᱟᱱᱟ, ᱚᱱᱟ ᱫᱚ ᱤᱭᱟᱹ ᱠᱤᱫᱟᱹᱧ, ᱰᱤᱞᱤᱴ ᱠᱤᱫᱟᱹᱧ, ᱥᱟᱦᱟ ᱠᱤᱫᱟᱹᱧ᱾ ᱟᱨ ᱱᱚᱜᱼᱚ ᱱᱚᱣᱟ ᱵᱷᱤᱛᱤᱨ ᱨᱮᱜᱮ, ᱱᱚᱜᱼᱚ ᱱᱚᱣᱟ ᱤᱭᱟᱹ ᱵᱷᱤᱛᱤᱨ ᱨᱮᱜᱮ ᱫᱚᱦᱚᱭ ᱦᱩᱭᱩᱜᱼᱟ᱾ ᱚᱱᱟ ᱡᱟᱦᱟᱸ ᱵᱚᱰᱟᱨ ᱠᱟᱱᱟ, ᱱᱚᱣᱟ ᱵᱷᱤᱛᱤᱨ ᱨᱮ ᱫᱚᱦᱚᱭ ᱦᱩᱭᱩᱜᱼᱟ᱾ ᱱᱚᱣᱟ ᱵᱷᱤᱛᱤᱨ ᱨᱮᱜᱮ ᱫᱚᱦᱚᱭ ᱦᱩᱭᱩᱜᱼᱟ᱾ ᱟᱫᱚ ᱱᱚᱰᱮ ᱟᱢᱟᱜ ᱡᱟᱦᱟᱸ, ᱟᱵᱚ ᱫᱚ ᱜᱩᱨᱩ ᱜᱚᱢᱠᱮ ᱤᱛᱩᱱ ᱟᱥᱲᱟ, ᱦᱮᱸ ᱥᱮ? ᱜᱩᱨᱩ ᱜᱚᱢᱠᱮ, ᱤᱝᱞᱤᱥ ᱛᱮᱜᱮᱧ ᱚᱞ ᱮᱫᱟ᱾ ᱟᱪᱪᱷᱟ, ᱥᱟᱵᱥᱠᱨᱟᱭᱤᱵ, ᱱᱚᱣᱟ ᱠᱚᱫᱚ ᱚᱞ ᱤᱛᱩᱱ ᱟᱥᱲᱟ᱾ ᱤᱝᱞᱤᱥ ᱛᱮᱫᱚ ᱟᱫᱚ ᱱᱚᱝᱠᱟ ᱫᱚ ᱨᱳᱢᱟᱱ ᱛᱮᱫᱚ ᱟᱨ ᱵᱟᱝ ᱚᱞᱚᱜᱼᱟ, ᱡᱟᱥᱴ ᱱᱚᱣᱟ ᱮᱢᱱᱤ, ᱚᱱᱟ ᱫᱚ ᱮᱢᱱᱤᱧ ᱵᱮᱱᱟᱣ ᱯᱮᱭᱟ, ᱟᱫᱚ ᱟᱯᱮ ᱵᱮᱱᱟᱣ ᱦᱩᱭᱩᱜ ᱛᱟᱯᱮᱭᱟ ᱚᱱᱟ ᱫᱚ ᱵᱷᱟᱜᱮ ᱵᱷᱟᱜᱮ᱾ ᱡᱟᱥᱴ ᱤᱧ ᱫᱚ ᱱᱚᱣᱟᱧ ᱢᱮᱛᱟ ᱯᱮ ᱠᱟᱱᱟ ᱡᱮ ᱪᱮᱠᱟ ᱠᱟᱛᱮ ᱠᱚ ᱵᱮᱱᱟᱣᱟ᱾ ᱟᱪᱪᱷᱟ, ᱵᱟᱝ, ᱳ ᱦᱳ, ᱵᱟᱝ ᱯᱮ ᱧᱮᱞ ᱧᱟᱢ ᱮᱫᱟ, ᱚᱱᱟ ᱞᱟᱹᱭ ᱛᱟᱵᱚᱱ ᱯᱮ᱾ ᱵᱟᱝ ᱧᱮᱞ ᱧᱟᱢᱚᱜ ᱠᱟᱱᱟ᱾ ᱦᱮᱸ, ᱦᱮᱸ, ᱟᱫᱚ ᱵᱟᱯᱮ ᱞᱟᱹᱭ ᱮᱫᱟ, ᱴᱷᱤᱠ ᱜᱮᱭᱟ, ᱴᱷᱤᱠ ᱧᱮᱞᱚᱜ ᱠᱟᱱᱟ ᱜᱚᱝᱠᱮ᱾ ᱱᱤᱛᱚᱜ ᱧᱮᱞ ᱧᱟᱢᱚᱜ ᱠᱟᱱᱟ, ᱱᱤᱛᱚᱜ? ᱦᱮᱸ, ᱱᱤᱛᱚᱜ ᱴᱷᱤᱠ ᱜᱮᱭᱟ᱾ ᱦᱮᱸ, ᱦᱟᱱᱟᱴᱟᱜ ᱡᱚᱛᱚ ᱠᱤᱪᱷᱩᱧ ᱢᱟᱱᱮ ᱨᱤᱵᱨᱮᱱᱰᱤᱝ ᱫᱟᱹᱧ ᱟᱨᱠᱤ᱾ ᱦᱟᱱᱟ ᱡᱟᱦᱟᱸ ᱛᱟᱦᱮᱸ ᱠᱟᱱᱟ, ᱚᱱᱟᱜᱤᱧ ᱨᱤᱵᱨᱮᱱᱰᱤᱝ ᱫᱟ, ᱟᱨ ᱱᱚᱣᱟ ᱫᱚ ᱥᱟᱵᱥᱠᱨᱟᱭᱤᱵ ᱱᱚᱰᱮ ᱟᱹᱜᱩ ᱠᱮᱫᱟ᱾ ᱟᱪᱪᱷᱟ, ᱤᱛᱩᱱ ᱟᱥᱲᱟ ᱜᱩᱨᱩ ᱜᱚᱢᱠᱮ ᱫᱚ ᱛᱤᱱᱟᱹᱜ ᱢᱮᱱᱟᱜᱼᱟ? 108᱾ ᱱᱚᱣᱟ ᱦᱚᱸ 108 ᱜᱚᱫ ᱠᱟᱜ ᱦᱩᱭᱩᱜᱼᱟ, 108, 108᱾ ᱚᱱᱟᱧ ᱠᱚᱨᱟᱣ ᱠᱮᱫᱟ᱾ ᱟᱫᱚ ᱱᱚᱣᱟ ᱫᱚ ᱱᱚᱜᱼᱚᱭ ᱠᱟᱹᱴᱤᱡ ᱠᱟᱹᱴᱤᱡ ᱚᱞᱟᱜ ᱡᱟᱦᱟᱸ ᱠᱟᱱᱟ, ᱚᱱᱟ ᱫᱚ ᱟᱢᱟᱜ ᱡᱟᱦᱟᱸ ᱠᱟᱱ ᱛᱟᱢᱟ, ᱚᱱᱟ ᱱᱚᱰᱮ ᱟᱢᱟᱜ ᱡᱟᱦᱟᱸ ᱤᱭᱟᱹ ᱠᱟᱱ ᱛᱟᱢᱟ, ᱤᱢᱮᱞ ᱟᱭᱰᱤ᱾ ᱤᱧ ᱫᱩᱧ ᱞᱟᱹᱭᱫᱟ ᱟᱵᱚᱣᱟᱜ ᱤᱢᱮᱞ ᱟᱭᱰᱤ ᱨᱮᱱᱟᱜ ᱧᱩᱛᱩᱢ ᱦᱩᱭᱩᱜ ᱠᱟᱱᱟ ᱜᱩᱨᱩ ᱜᱚᱢᱠᱮ ᱜᱩᱨᱩ ᱜᱚᱢᱠᱮ @gmail.com᱾ ᱱᱚᱣᱟ ᱫᱚ ᱤᱧ ᱫᱚ ᱡᱟᱥᱴ ᱱᱚᱣᱟᱧ ᱚᱞ ᱮᱫᱟ, ᱦᱮᱸ ᱥᱮ᱾ ᱟᱨ ᱟᱵᱚᱣᱟᱜ ᱳᱭᱮᱵᱥᱟᱭᱤᱴ ᱨᱮᱱᱟᱜ ᱧᱩᱛᱩᱢ ᱦᱩᱭᱩᱜ ᱠᱟᱱ ᱛᱟᱵᱚᱱᱟ gurugomke.com, ᱦᱮᱸ ᱥᱮ, gurugomke.com ᱚᱱᱟ ᱳᱭᱮᱵᱥᱟᱭᱤᱴ ᱠᱟᱱ ᱛᱟᱵᱚᱱᱟ᱾ ᱱᱚᱣᱟ ᱜᱤᱧ ᱨᱤᱵᱨᱮᱱᱰᱤᱝ ᱠᱮᱫᱟ᱾ ᱟᱫᱚ ᱧᱮᱞ ᱛᱟᱵᱚᱱ ᱯᱮ, ᱢᱤᱫᱴᱟᱝ ᱡᱤᱱᱤᱥᱤᱧ ᱩᱫᱩᱜ ᱮᱫᱟ᱾ ᱱᱚᱜᱼᱚ ᱱᱚᱰᱮ ᱱᱚᱣᱟ ᱟᱨᱚ ᱵᱷᱟᱜᱮ ᱵᱷᱟᱜᱮ ᱧᱮᱞ ᱦᱚᱪᱚ ᱞᱟᱹᱜᱤᱫ ᱯᱩᱨᱟᱹ ᱡᱟᱦᱟᱸ ᱡᱟᱦᱟᱸ ᱯᱷᱳᱴᱳ ᱠᱟᱞᱟᱨ ᱠᱟᱱᱟ, ᱚᱱᱟ ᱠᱟᱞᱟᱨ ᱜᱮ ᱢᱤᱫᱴᱟᱝ ᱠᱟᱞᱟᱨ ᱜᱤᱧ ᱤᱭᱩᱡᱽ ᱮᱫᱟ᱾ ᱟᱫᱚ ᱪᱮᱫᱠᱟ ᱧᱮᱞᱚᱜᱼᱟ, ᱧᱮᱞ ᱯᱮ ᱩᱱᱠᱩ᱾ ᱚᱱᱟ ᱠᱚ ᱡᱟᱦᱟᱸ ᱢᱮᱱᱟᱜᱼᱟ, ᱱᱚᱣᱟ ᱠᱚᱦᱚᱸ ᱥᱮᱢ ᱚᱱᱟ ᱠᱟᱞᱟᱨ ᱜᱤᱧ ᱫᱚᱦᱚᱭᱮᱫᱟ᱾ ᱢᱤᱫᱴᱟᱝ ᱠᱟᱞᱟᱨ ᱜᱤᱧ ᱫᱚᱦᱚᱭᱮᱫᱟ, ᱫᱚᱦᱚ ᱠᱮᱫᱟ᱾ ᱟᱨ ᱱᱚᱣᱟ ᱨᱮᱱᱟᱜ ᱯᱷᱚᱱᱴ ᱠᱟᱞᱟᱨ ᱤᱧ ᱪᱮᱧᱡᱽ ᱮᱫᱟ᱾ ᱟᱪᱪᱷᱟ, ᱱᱚᱣᱟ ᱪᱮᱫᱠᱟ ᱧᱮᱞᱚᱜ ᱠᱟᱱᱟ ᱞᱟᱹᱭ ᱯᱮ? ᱢᱤᱫᱴᱟᱝ ᱠᱟᱞᱟᱨ, ᱤᱧ ᱵᱟᱹᱧ ᱞᱟᱹᱭ ᱠᱟᱜ ᱯᱮᱭᱟ, ᱢᱮᱠᱥᱤᱢᱟᱢ ᱢᱟᱱᱮ ᱡᱟᱦᱟᱸ ᱠᱟᱞᱟᱨ ᱠᱟᱱᱟ ᱯᱷᱳᱴᱳ ᱠᱟᱞᱟᱨ, ᱚᱱᱟᱜᱮ ᱤᱭᱩᱡᱽ ᱦᱩᱭᱩᱜ ᱛᱟᱵᱚᱱᱟ᱾ ᱢᱚᱱᱮ ᱦᱚᱭ ᱱᱚᱣᱟ ᱫᱚ ᱠᱟᱹᱴᱤᱡ ᱞᱟᱛᱟᱨ ᱟᱠᱟᱱ ᱛᱟᱵᱚᱱᱟ᱾ ᱟᱪᱪᱷᱟ, ᱚᱱᱟ ᱟᱨ ᱢᱤᱫ ᱫᱷᱟᱣ ᱤᱧ ᱧᱮᱞ ᱮᱫᱟ᱾ ᱚᱱᱟ ᱥᱟᱶᱛᱮ ᱱᱚᱣᱟ ᱚᱞ, ᱦᱚᱸᱜᱼᱚ ᱱᱚᱣᱟ ᱡᱟᱦᱟᱸ ᱠᱟᱱᱟ ᱠᱮᱱᱵᱷᱟ ᱨᱮᱱᱟᱜ, ᱱᱚᱣᱟ ᱦᱚᱸᱯᱮ ᱵᱩᱡᱽ ᱫᱟᱲᱮᱭᱟᱜᱼᱟ ᱚᱠᱟ ᱥᱮᱫ ᱤᱧ ᱜᱚᱦᱚᱲ ᱮᱫᱟ, ᱵᱟᱹᱧ ᱜᱚᱦᱚᱲ ᱮᱫᱟ᱾ ᱱᱚᱣᱟ ᱯᱚᱡᱤᱥᱚᱱ ᱤᱧ ᱧᱮᱞ ᱞᱮᱜᱮ, ᱱᱚᱣᱟ ᱥᱮᱱᱴᱟᱨ ᱨᱮ ᱢᱮᱱᱟᱜᱼᱟ ᱥᱮ ᱵᱟᱝ᱾ ᱦᱳᱭ, ᱵᱩᱡᱮᱫ ᱛᱟᱦᱮᱸᱧ, ᱱᱚᱣᱟ ᱫᱚ ᱠᱟᱹᱴᱤᱡ ᱦᱟᱱᱛᱮ ᱥᱮᱫ ᱨᱮ ᱛᱟᱦᱮᱸ ᱠᱟᱱᱟ᱾ ᱟᱨ ᱱᱚᱣᱟ ᱥᱮᱫ, ᱱᱚᱛᱮ ᱥᱮᱫ ᱨᱮ, ᱱᱚᱛᱮ ᱥᱮᱫ ᱨᱤᱧ ᱫᱚᱦᱚ ᱠᱮᱫᱟ᱾ ᱦᱳᱭ᱾ ᱞᱟᱹᱭ ᱯᱮ, ᱪᱮᱠᱟ ᱦᱩᱭᱱᱟ? ᱥᱮᱢ ᱢᱤᱫᱴᱟᱝ ᱠᱟᱞᱟᱨ ᱨᱮᱱᱟᱜ ᱜᱤᱧ ᱠᱚᱨᱟᱣ ᱠᱮᱫᱟ᱾ ᱚᱞ ᱛᱮᱫ ᱠᱟᱹᱴᱤᱡ ᱤᱭᱟᱹ ᱧᱚᱜ ᱤᱧ ᱧᱮᱞ ᱮᱫᱟ, ᱚᱱᱟ ᱠᱷᱟᱹᱛᱤᱨ ᱟᱨᱚ ᱠᱟᱹᱴᱤᱡ ᱤᱧ ᱤᱛᱩᱱ ᱟᱥᱲᱟ ᱱᱟᱥᱮᱭᱟᱜ ᱪᱮᱛᱟᱱ ᱧᱚᱜ ᱨᱮ ᱢᱮᱱᱟᱜᱼᱟ᱾ ᱦᱳᱭ, ᱦᱳᱭ, ᱱᱤᱛᱚᱜ ᱫᱚ ᱢᱮᱵᱤ ᱠᱟᱹᱴᱤᱡ ᱴᱷᱤᱠ ᱠᱟᱱᱟ᱾ ᱦᱳᱭ, ᱱᱤᱛᱚᱜ ᱴᱷᱤᱠ ᱜᱮᱭᱟ᱾ ᱦᱚᱸᱜᱼᱚ ᱱᱚᱣᱟ ᱧᱮᱞ ᱦᱩᱭᱩᱜᱼᱟ, ᱱᱚᱣᱟ᱾ ᱦᱮᱸ, ᱱᱤᱛᱚᱜ ᱫᱚ ᱴᱷᱤᱠ ᱠᱟᱱᱟ᱾ ᱱᱤᱛᱚᱜ ᱪᱮᱠᱟ ᱧᱮᱞᱚᱜ ᱠᱟᱱᱟ ᱞᱟᱹᱭ ᱯᱮᱥᱮ? ᱵᱷᱟᱜᱮ ᱧᱮᱞᱚᱜ ᱠᱟᱱᱟ᱾ ᱦᱳᱭ᱾ ᱟᱫᱚ ᱪᱮᱫ ᱢᱤᱫᱴᱟᱝ ᱠᱟᱹᱢᱤ, ᱟᱫᱚ ᱱᱤᱛᱚᱜ ᱫᱚ ᱰᱟᱣᱩᱱᱞᱳᱰ ᱠᱟᱛᱮ ᱟᱫᱚ ᱦᱟᱸᱰᱮ ᱮᱢ ᱟᱯᱞᱳᱰ, ᱦᱮᱸ ᱥᱮ ᱵᱟᱝ? ᱟᱯᱞᱳᱰ ᱫᱚ, ᱟᱯᱞᱳᱰ ᱡᱩᱫᱤ ᱩᱫᱩᱜ ᱟᱯᱮ ᱦᱩᱭᱩᱜ ᱠᱷᱟᱱ, ᱚᱱᱟ ᱦᱚᱸ ᱩᱫᱩᱜ ᱟᱯᱮ ᱦᱩᱭᱩᱜᱼᱟ᱾ ᱚᱱᱟ ᱫᱚ ᱵᱤᱥᱟᱞ ᱢᱟᱨᱟᱝ ᱨᱚᱠᱮᱴ ᱥᱟᱭᱮᱱᱥ ᱫᱚ ᱵᱟᱝ ᱠᱟᱱᱟ, ᱪᱮᱫ ᱦᱚᱸ ᱵᱟᱝ ᱠᱟᱱᱟ᱾ ᱡᱟᱥᱴ ᱟᱢᱟᱜ ᱤᱭᱩᱴᱤᱭᱩᱵᱽ ᱪᱮᱱᱮᱞ ᱛᱟᱦᱮᱱ ᱛᱟᱢᱟ, ᱪᱟᱞᱟᱣ ᱠᱟᱛᱮ ᱠᱚᱵᱷᱟᱨ ᱯᱮᱡᱽ ᱮᱢ ᱪᱮᱧᱡᱟ, ᱟᱫᱚ ᱪᱮᱫ? ᱱᱚᱜᱼᱚᱭ ᱡᱮᱢᱚᱱ ᱤᱧ ᱩᱫᱩᱜ ᱟᱯᱮ ᱠᱟᱹᱱᱟᱹᱧ, ᱠᱚᱵᱷᱟᱨ ᱪᱮᱧᱡᱽ ᱪᱮᱠᱟ ᱠᱟᱛᱮ ᱠᱚ ᱪᱮᱧᱡᱟ, ᱤᱧ ᱩᱫᱩᱜ ᱟᱯᱮ ᱠᱟᱹᱱᱟᱹᱧ᱾ ᱡᱩᱫᱤ ᱯᱮ ᱞᱟᱹᱭ ᱠᱷᱟᱱ ᱚᱱᱟ ᱦᱚᱸᱧ ᱩᱫᱩᱜ ᱟᱯᱮᱭᱟ᱾ ᱟᱫᱚ ᱟᱵᱚᱣᱟᱜ ᱡᱟᱦᱟᱸ ᱤᱭᱩᱴᱤᱭᱩᱵᱽ ᱪᱮᱱᱮᱞ ᱠᱟᱱ ᱛᱟᱵᱚᱱᱟ, ᱚᱸᱰᱮ ᱵᱚᱱ ᱦᱮᱡ ᱮᱱᱟ᱾ ᱚᱸᱰᱮ ᱦᱮᱡ ᱠᱟᱛᱮ ᱤᱧ ᱡᱟᱥᱴ ᱚᱸᱰᱮ ᱟᱢᱟᱜ ᱡᱟᱦᱟᱸ ᱤᱭᱳᱨ ᱪᱮᱱᱮᱞ ᱨᱮ ᱦᱮᱡ ᱠᱟᱛᱮ, ᱢᱮᱱᱮ, ᱥᱚᱨᱤ, ᱠᱟᱥᱴᱚᱢᱟᱭᱤᱡᱽ ᱦᱩᱭ ᱠᱚᱜᱼᱟ᱾ ᱠᱟᱥᱴᱚᱢ, ᱮᱴᱟᱜ ᱴᱷᱮᱱᱤᱧ ᱠᱞᱤᱠ ᱠᱮᱫᱟ, ᱵᱮᱠ ᱞᱟᱹᱜᱤᱫ᱾ ᱱᱚᱜᱼᱚᱭ ᱛᱚ ᱱᱚᱰᱮ ᱦᱮᱡ ᱟᱠᱟᱱᱟ ᱛᱟᱵᱚᱱ᱾ ᱱᱚᱰᱮ ᱦᱮᱡ ᱠᱟᱛᱮ ᱚᱱᱟ ᱡᱟᱦᱟᱸ ᱠᱟᱥᱴᱚᱢ ᱪᱮᱱᱮᱞ, ᱠᱟᱥᱴᱚᱢ ᱪᱮᱱᱮᱞ ᱨᱮᱯᱮ ᱪᱟᱞᱟᱣ ᱞᱮᱠᱷᱟᱱ ᱜᱮ ᱱᱚᱝᱠᱟᱱ ᱯᱮ ᱧᱮᱞ ᱧᱟᱢ ᱫᱟᱲᱮᱭᱟᱜᱼᱟ, ᱵᱩᱡᱽ ᱠᱮᱫᱟ ᱯᱮ? ᱟᱫᱚ ᱚᱸᱰᱮ ᱦᱮᱡ ᱠᱟᱛᱮ ᱟᱫᱚ ᱡᱟᱦᱟᱸ ᱠᱚᱵᱷᱟᱨ ᱠᱟᱱᱟ, ᱱᱚᱜᱼᱚᱭ ᱠᱚᱵᱷᱟᱨ ᱪᱮᱧᱡᱽ, ᱪᱮᱧᱡᱽ ᱨᱮ ᱠᱞᱤᱠ ᱠᱟᱛᱮ ᱟᱫᱚ ᱱᱚᱜᱼᱚᱭ ᱱᱚᱣᱟ ᱵᱚᱱ ᱮᱢ ᱞᱮᱠᱷᱟᱱ ᱜᱮ ᱱᱚᱜᱼᱚᱭ ᱱᱚᱣᱟᱭ ᱩᱫᱩᱜ ᱫᱟ ᱡᱮ ᱱᱚᱣᱟ, ᱢᱟᱱᱮ ᱰᱮᱥᱠᱴᱚᱯ ᱠᱷᱚᱱᱟᱜ ᱱᱚᱝᱠᱟ ᱠᱟᱛᱮ ᱧᱮᱞᱚᱜᱼᱟ ᱟᱨ ᱤᱭᱟᱹ ᱠᱷᱚᱱᱟᱜ ᱚᱱᱠᱟ ᱠᱟᱛᱮ ᱧᱮᱞᱚᱜᱼᱟ, ᱡᱷᱚᱛᱚ ᱠᱤᱪᱷᱩ ᱱᱚᱰᱮ ᱠᱚ ᱩᱫᱩᱜ ᱟᱢᱟ ᱠᱚ, ᱵᱩᱡᱽ ᱠᱮᱫᱟ ᱯᱮ? ᱰᱮᱥᱠᱴᱚᱯ ᱞᱟᱹᱜᱤᱫ ᱱᱚᱝᱠᱟ ᱧᱮᱞᱚᱜᱼᱟ ᱟᱨ ᱢᱳᱵᱟᱭᱤᱞ ᱠᱷᱚᱱ ᱪᱮᱠᱟ ᱧᱮᱞᱚᱜᱼᱟ ᱚᱱᱟ ᱠᱚ ᱱᱚᱰᱮ ᱠᱚ ᱩᱫᱩᱜ ᱟᱯᱮ ᱠᱟᱱᱟ᱾ ᱦᱮᱸ ᱛᱚᱨᱟ ᱚᱞ ᱰᱤᱵᱷᱟᱭᱤᱥ ᱠᱷᱚᱱᱟᱜ ᱫᱚ ᱱᱚᱝᱠᱟ ᱧᱮᱞᱚᱜᱼᱟ, ᱱᱚᱰᱮ ᱠᱷᱚᱱᱟᱜ ᱱᱩᱱᱟᱹᱜ ᱫᱷᱟᱹᱵᱤᱡ ᱧᱮᱞᱚᱜᱼᱟ, ᱱᱚᱝᱠᱟ ᱱᱚᱰᱮ ᱠᱷᱚᱱᱟᱜ ᱱᱩᱱᱟᱹᱜ ᱫᱷᱟᱹᱵᱤᱡ᱾ ᱟᱨ ᱡᱩᱫᱤ ᱰᱮᱥᱠᱴᱚᱯ ᱠᱷᱚᱱᱟᱜ ᱫᱚ ᱯᱩᱨᱟᱹ ᱯᱷᱩᱞ ᱧᱮᱞᱚᱜᱼᱟ, ᱰᱮᱥᱠᱴᱚᱯ ᱠᱷᱚᱱᱟᱜ ᱫᱚ ᱯᱩᱨᱟᱹ ᱵᱟᱝ ᱠᱟᱴᱟᱜᱼᱟ, ᱪᱮᱫ ᱜᱮ ᱵᱟᱝ ᱠᱟᱴᱟᱜᱼᱟ᱾ ᱟᱫᱚ ᱚᱱᱟ ᱠᱷᱟᱹᱛᱤᱨ ᱛᱮ ᱚᱞ ᱰᱤᱵᱷᱟᱭᱤᱥ ᱞᱟᱹᱜᱤᱫ ᱡᱩᱫᱤ ᱯᱮ ᱧᱮᱞ ᱦᱚᱪᱚᱭ ᱠᱷᱟᱱ, ᱛᱟᱦᱚᱞᱮ ᱦᱚᱸᱜᱼᱚ ᱱᱚᱰᱮ ᱥᱩᱢᱩᱝ ᱚᱞ ᱯᱮ᱾ ᱦᱚᱸᱜᱼᱚ ᱱᱚᱣᱟ ᱡᱟᱦᱟᱸ ᱵᱚᱰᱟᱨ ᱢᱮᱱᱟᱜᱼᱟ, ᱱᱚᱜᱼᱚᱭ ᱜᱚᱢᱠᱮ ᱡᱟᱦᱟᱸ ᱨᱤᱧ ᱚᱞ ᱠᱟᱫᱟ, ᱚᱱᱟ ᱵᱷᱤᱛᱤᱨ ᱨᱮᱜᱮ ᱜᱩᱨᱩ ᱜᱚᱢᱠᱮ, ᱟᱨ ᱤᱛᱩᱱ ᱟᱥᱲᱟ ᱵᱷᱤᱛᱤᱨ ᱨᱮ, ᱱᱚᱜᱼᱚᱭ ᱤᱛᱩᱱ ᱟᱥᱲᱟ ᱱᱚᱣᱟ ᱥᱟᱨᱠᱮᱞ ᱵᱷᱤᱛᱤᱨ ᱨᱮᱜᱮ ᱮᱢ ᱦᱩᱭᱩᱜᱼᱟ᱾ ᱧᱮᱞ ᱫᱟᱯᱮ ᱛᱚ? ᱵᱷᱤᱭᱩᱮᱵᱮᱞ ᱚᱱ ᱚᱞ ᱰᱤᱵᱷᱟᱭᱤᱥᱮᱥ, ᱦᱚᱸᱜᱼᱚ ᱱᱚᱣᱟ ᱵᱷᱤᱛᱤᱨ ᱨᱮ ᱫᱚᱦᱚᱭ ᱦᱩᱭᱩᱜᱼᱟ᱾ ᱟᱨ ᱵᱷᱤᱭᱩᱮᱵᱮᱞ ᱚᱱ ᱰᱮᱥᱠᱴᱚᱯ, ᱰᱮᱥᱠᱴᱚᱯ ᱨᱮᱫᱚ ᱡᱷᱚᱛᱚ ᱦᱚᱲᱟᱜ ᱛᱚ ᱰᱮᱥᱠᱴᱚᱯ ᱫᱚ ᱵᱟᱝ ᱠᱟᱱᱟ, ᱟᱫᱚ ᱢᱳᱵᱟᱭᱤᱞ ᱠᱷᱚᱱᱟᱜ ᱦᱚᱸᱠᱚ ᱧᱮᱞᱟ, ᱚᱱᱟ ᱠᱷᱟᱹᱛᱤᱨ ᱛᱮ ᱦᱚᱸᱜᱼᱚ ᱱᱚᱣᱟ ᱡᱟᱦᱟᱸ ᱯᱷᱚᱨᱢᱮᱴ ᱠᱟᱱᱟ, ᱱᱚᱣᱟ ᱯᱷᱚᱨᱢᱮᱴ ᱵᱷᱤᱛᱤᱨ ᱨᱮᱜᱮ ᱮᱢ ᱦᱩᱭᱩᱜᱼᱟ᱾ ᱢᱟᱱᱮ ᱱᱚᱣᱟ ᱟᱨᱦᱚᱸ ᱪᱮᱫ ᱵᱚᱱ ᱪᱤᱠᱟᱹᱭᱟ ᱢᱟᱥᱮ ᱞᱟᱹᱭ ᱯᱮᱥᱮ? ᱱᱚᱣᱟ ᱟᱨᱦᱚᱸ ᱵᱚᱱ ᱦᱩᱰᱤᱧᱟᱵᱚᱱ ᱟᱨᱠᱤ, ᱱᱚᱜᱼᱚ ᱱᱚᱝᱠᱟ ᱦᱩᱭᱩᱜ ᱛᱟᱵᱚᱱᱟ᱾ ᱩᱫᱩᱜ ᱟᱯᱮ ᱠᱟᱹᱱᱟᱹᱧ ᱡᱟᱥᱴ, ᱱᱚᱜᱼᱚᱭ ᱧᱮᱞ ᱧᱟᱢ ᱫᱟᱯᱮ, ᱚᱱᱟ ᱫᱚ ᱦᱚᱸᱜᱼᱚ ᱱᱚᱝᱠᱟ ᱦᱩᱭᱩᱜ ᱛᱟᱵᱚᱱᱟ᱾ ᱱᱚᱣᱟ ᱱᱚᱝᱠᱟ ᱠᱟᱛᱮ ᱦᱚᱸᱜᱼᱚ ᱱᱚᱣᱟ ᱥᱩᱨ ᱨᱮ ᱟᱹᱜᱩᱭ ᱦᱩᱭᱩᱜ ᱛᱟᱵᱚᱱᱟ, ᱟᱨ ᱱᱚᱣᱟ ᱚᱞ ᱛᱮᱫ ᱠᱟᱹᱴᱤᱡ ᱵᱚᱱ ᱦᱩᱰᱤᱧᱟ᱾ ᱱᱚᱣᱟ ᱫᱚᱧ 90 ᱜᱚᱫ ᱠᱟᱜ ᱠᱟᱱᱟ, 90 ᱠᱤᱫᱟᱹᱧ᱾ ᱱᱚᱣᱟ ᱡᱮ ᱥᱟᱵᱥᱠᱨᱟᱭᱤᱵ ᱠᱟᱱᱟ, ᱱᱚᱣᱟ ᱞᱟᱛᱟᱨᱤᱧ ᱟᱹᱜᱩ ᱠᱮᱫᱟ, ᱟᱨ ᱱᱚᱣᱟ ᱦᱚᱸ 90 ᱜᱚᱫ ᱠᱟᱜ ᱟᱹᱧ, 90 ᱠᱤᱫᱟᱹᱧ, ᱟᱨ ᱱᱚᱝᱠᱟᱧ ᱟᱹᱜᱩ ᱠᱮᱫᱟ᱾ ᱟᱨ ᱵᱟᱹᱠᱤ ᱡᱟᱦᱟᱸ ᱠᱚ ᱛᱟᱦᱮᱸ ᱠᱟᱱᱟ, ᱱᱚᱣᱟ ᱫᱚ ᱚᱱᱛᱮ ᱥᱮᱫ ᱨᱮ, ᱱᱚᱣᱟ ᱫᱚᱦᱚ ᱯᱮ ᱫᱚᱦᱚ ᱫᱟᱲᱮᱭᱟᱜᱼᱟ, ᱵᱟᱝ ᱦᱚᱸ ᱵᱟᱝ᱾ ᱱᱚᱣᱟ ᱠᱚᱫᱚ ᱡᱩᱫᱤ ᱯᱮ ᱞᱟᱹᱭ ᱠᱷᱟᱱ ᱟᱹᱲᱤᱥ ᱜᱮ ᱧᱮᱞᱚᱜ ᱠᱟᱱᱟ, ᱤᱧ ᱦᱚᱸ ᱠᱷᱩᱵ ᱮᱠᱴᱟ ᱫᱚ ᱱᱚᱣᱟ ᱠᱚᱫᱚ ᱵᱟᱹᱧ ᱠᱩᱥᱤᱭᱟᱜ ᱠᱟᱱᱟ, ᱥᱟᱵᱥᱠᱨᱟᱭᱤᱵ ᱤᱭᱟᱹ, ᱚᱱᱟ ᱠᱚᱫᱚ ᱤᱢᱮᱞ ᱟᱭᱰᱤ ᱠᱚᱫᱚ ᱱᱚᱰᱮ ᱫᱚ ᱮᱢ ᱵᱟᱝ ᱨᱮᱦᱚᱸ ᱜᱟᱱᱚᱜᱼᱟ᱾ ᱟᱪᱪᱷᱟ, ᱱᱚᱣᱟ ᱫᱚ ᱵᱟᱹᱧ ᱮᱢ ᱮᱫᱟ, ᱱᱚᱣᱟ ᱫᱚ ᱜᱟᱡᱟᱲ ᱜᱤᱧ ᱧᱮᱞ ᱮᱫᱟ, ᱱᱚᱣᱟ ᱠᱚᱫᱚ ᱪᱮᱫ ᱦᱚᱸ ᱵᱟᱹᱧ ᱮᱢ ᱮᱫᱟ, ᱪᱮᱫ ᱦᱚᱸ ᱵᱟᱹᱧ ᱫᱚᱦᱚᱭᱟ᱾ ᱡᱟᱥᱴ ᱚᱱᱟᱜᱤᱧ ᱫᱚᱦᱚᱭᱮᱫᱟ, ᱵᱮᱞ ᱟᱭᱠᱚᱱ ᱫᱟᱵᱟᱣ ᱟᱨ ᱥᱟᱵᱥᱠᱨᱟᱭᱤᱵ ᱢᱟᱨᱳ, ᱵᱩᱡᱽ ᱠᱮᱫᱟ ᱯᱮ? ᱱᱚᱣᱟᱧ ᱤᱭᱟᱹ ᱠᱮᱫᱟ, ᱱᱚᱱᱛᱮ ᱧᱚᱜ ᱠᱟᱹᱴᱤᱡ ᱥᱩᱨ ᱧᱚᱜ ᱤᱧ ᱟᱹᱜᱩ ᱠᱟᱫᱟ, ᱥᱩᱨ ᱧᱚᱜ ᱤᱧ ᱟᱹᱜᱩ ᱠᱟᱫᱟ᱾ ᱰᱟᱣᱩᱱᱞᱳᱰ ᱠᱮᱫᱟ᱾ ᱰᱟᱣᱩᱱᱞᱳᱰ ᱠᱟᱛᱮ ᱟᱨ ᱱᱚᱰᱮᱧ ᱦᱮᱡ ᱮᱱᱟ᱾ ᱱᱚᱰᱮ ᱦᱮᱡ ᱠᱟᱛᱮ ᱱᱚᱣᱟ ᱠᱟᱱᱟ, ᱱᱚᱣᱟᱧ ᱠᱮᱱᱥᱮᱞ ᱠᱮᱫᱟ, ᱪᱮᱧᱡᱽ ᱠᱟᱛᱮ ᱱᱚᱣᱟᱧ ᱮᱢ ᱠᱮᱫᱟ᱾ ᱧᱮᱞ ᱫᱟᱯᱮ, ᱱᱤᱛᱚᱜ ᱫᱚ ᱯᱩᱨᱟᱹ ᱧᱮᱞ ᱧᱟᱢᱚᱜ ᱠᱟᱱᱟ, ᱦᱮᱸ ᱥᱮ ᱵᱟᱝ? ᱱᱚᱣᱟ ᱡᱟᱦᱟᱸ ᱠᱟᱱᱟ, ᱚᱱᱟ ᱧᱮᱞ ᱧᱟᱢᱚᱜ ᱠᱟᱱᱟ ᱛᱚ? ᱱᱚᱣᱟ ᱨᱮᱱᱟᱜ ᱡᱟᱦᱟᱸ ᱰᱤᱡᱟᱭᱤᱱ ᱠᱟᱱᱟ, ᱱᱚᱣᱟ ᱥᱟᱶᱛᱮ ᱱᱚᱣᱟ ᱦᱩᱭ ᱠᱟᱱᱟ᱾ ᱟᱫᱚ ᱪᱮᱫ? ᱟᱫᱚ ᱰᱟᱱ ᱞᱮᱱᱠᱷᱟᱱ ᱜᱮ ᱟᱫᱚ ᱢᱳᱵᱟᱭᱤᱞ ᱛᱮᱦᱚᱸ, ᱞᱮᱯᱴᱚᱯ, ᱠᱚᱢᱯᱤᱭᱩᱴᱟᱨ ᱛᱮᱦᱚᱸ ᱱᱚᱝᱠᱟ ᱜᱮ ᱧᱮᱞᱚᱜᱼᱟ ᱱᱚᱣᱟ ᱵᱷᱤᱛᱤᱨ ᱨᱮ, ᱵᱩᱡᱽ ᱫᱟᱯᱮ? ᱟᱫᱚ ᱢᱮᱠᱥᱤᱢᱟᱢ ᱦᱚᱲ ᱜᱮᱛᱚ ᱢᱳᱵᱟᱭᱤᱞ ᱛᱮᱠᱚ ᱧᱮᱞᱟ, ᱚᱱᱟ ᱠᱷᱟᱹᱛᱤᱨ ᱱᱚᱣᱟ ᱜᱮ ᱴᱷᱤᱠᱟ ᱯᱩᱨᱟᱹ᱾ ᱟᱫᱚ ᱢᱟᱱᱮ ᱯᱩᱨᱟᱹ ᱢᱟᱱᱮ ᱢᱤᱫᱴᱟᱝ ᱟᱹᱰᱤ ᱱᱟᱯᱟᱭ ᱢᱚᱡᱽ ᱟᱨᱠᱤ ᱧᱮᱞᱚᱜᱼᱟ᱾ ᱱᱚᱰᱮ ᱯᱮ ᱦᱮᱡ ᱮᱱᱟ, ᱦᱮᱸ ᱥᱮ? ᱱᱚᱰᱮ ᱦᱮᱡ ᱠᱟᱛᱮ ᱤᱧ ᱞᱟᱹᱭᱫᱟᱹᱧ, ᱳ, ᱦᱟᱯᱮ, ᱦᱟᱯᱮ, ᱦᱟᱯᱮ᱾ ᱱᱚᱰᱮ ᱦᱮᱡ ᱠᱟᱛᱮ, ᱱᱚᱰᱮ ᱯᱷᱳᱱ ᱨᱮ ᱦᱮᱡ ᱠᱟᱛᱮ ᱵᱮᱝᱜᱚᱞᱤ ᱯᱮ ᱥᱟᱨᱪ ᱠᱮᱫᱟ᱾ ᱵᱮᱝᱜᱚᱞᱤ ᱥᱟᱨᱪ ᱠᱟᱛᱮ, ᱦᱳᱭ, ᱚᱱᱟ ᱠᱚ ᱡᱟᱦᱟᱸ ᱦᱮᱡ ᱮᱱᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱰᱮ ᱫᱚ ᱚᱱᱟ ᱵᱟᱹᱧ ᱞᱟᱹᱭ ᱠᱮᱫᱟ ᱞᱟᱦᱟᱛᱮ, ᱢᱟᱱᱮ ᱮᱴᱟᱜ ᱡᱟᱦᱟᱸ ᱴᱷᱮᱱ ᱠᱷᱚᱱᱟᱜ ᱵᱟᱝᱞᱟ ᱨᱮ ᱚᱞ, ᱵᱟᱝᱞᱟ ᱛᱮ ᱚᱞ ᱢᱮᱱᱟᱜᱼᱟ, ᱚᱱᱟ ᱱᱚᱰᱮ ᱠᱷᱚᱱᱟᱜ ᱱᱚᱰᱮ ᱧᱟᱢ ᱦᱩᱭᱩᱜ ᱛᱟᱵᱚᱱᱟ ᱟᱨᱠᱤ᱾ ᱤᱧ ᱡᱮᱢᱚᱱ ᱱᱚᱰᱮᱧ ᱚᱞ ᱮᱫᱟ ᱚᱞᱨᱮᱰᱤ ᱵᱮᱝᱜᱚᱞᱤ᱾ ᱠᱳᱰ ᱠᱚ, ᱡᱟᱦᱟᱸ ᱠᱳᱰ ᱠᱚ ᱢᱮᱱᱟᱜᱼᱟ, ᱱᱚᱰᱮ ᱠᱷᱚᱱᱟᱜ ᱢᱤᱫᱴᱟᱝ ᱱᱚᱰᱮᱧ ᱯᱮᱥᱴ ᱮᱫᱟ᱾ ᱯᱮᱥᱴ ᱮᱫᱟ᱾ ᱧᱮᱞ ᱧᱟᱢ ᱠᱮᱫᱟ ᱯᱮ, ᱦᱮᱡ ᱮᱱᱟ, ᱦᱮᱸ ᱵᱟᱝ? ᱦᱳᱭ, ᱱᱚᱣᱟ ᱫᱚ ᱱᱚᱰᱮ ᱚᱞ ᱮᱱᱟ, ᱦᱮᱸ, যে নিজেকে দমন করতে পারে না, সে নিজের জন্য বিপজ্জনক এবং সবার জন্যেও। ᱟᱫᱚ ᱦᱚᱸᱜᱼᱚ ᱱᱚᱣᱟ ᱡᱟᱦᱟᱸ ᱯᱷᱚᱱᱴ, ᱱᱚᱣᱟ ᱯᱷᱚᱱᱴ ᱤᱧ ᱟᱨᱦᱚᱸᱧ ᱪᱮᱧᱡᱽ ᱮᱫᱟ, ᱧᱮᱞ ᱯᱮ, ᱦᱮᱸ᱾ ᱦᱚᱸᱜᱼᱚᱭ ᱱᱚᱰᱮ ᱦᱮᱡ ᱠᱟᱛᱮ, ᱯᱷᱳᱱ ᱨᱮ ᱦᱮᱡ ᱠᱟᱛᱮ ᱪᱮᱫ ᱯᱮ ᱪᱤᱠᱟᱹᱭᱟ? ᱦᱚᱸᱜᱼᱚ ᱱᱚᱰᱮ ᱴᱨᱟᱭ ᱨᱮ ᱦᱚᱸᱜᱼᱚ ᱱᱚᱰᱮ ᱦᱮᱡ ᱠᱟᱛᱮ ᱥᱟᱨᱪ ᱦᱩᱭᱩᱜ ᱛᱟᱵᱚᱱᱟ ᱵᱮᱝᱜᱚᱞᱤ᱾ ᱵᱮᱝᱜᱚᱞᱤ ᱤᱧ ᱫᱚ ᱚᱞᱨᱮᱰᱤ ᱢᱮᱱᱟᱜ ᱛᱤᱧᱟᱹ, ᱥᱟᱨᱪ ᱠᱟᱛᱮ ᱟᱫᱚ ᱧᱮᱞ ᱯᱮ, ᱦᱚᱸᱜᱼᱚᱭ, ᱦᱳᱭ, ᱱᱳᱴᱳ ᱥᱮᱨᱤᱯ ᱵᱮᱝᱜᱚᱞᱤ, ᱴᱤᱨᱳ, ᱦᱚᱸᱜᱼᱚᱭ ᱚᱱᱟ ᱠᱚ ᱡᱟᱦᱟᱸ ᱢᱮᱱᱟᱜᱼᱟ, ᱦᱳᱭ, ᱢᱩᱠᱛᱤ, ᱦᱳᱭ, ᱟᱱᱮᱠ᱾ ᱵᱩᱡᱽ ᱫᱟᱯᱮ, ᱧᱮᱞ ᱧᱟᱢ ᱫᱟᱯᱮ? ᱦᱳᱭ ᱫᱟᱫᱟ, ᱧᱮᱞ ᱧᱟᱢ᱾ ᱦᱳᱭ, ᱦᱳᱭ, ᱡᱟᱦᱟᱸᱭ ᱵᱟᱯᱮ ᱵᱩᱡᱽ ᱫᱟᱲᱮᱭᱟᱜ ᱠᱟᱱ ᱛᱟᱦᱮᱸ ᱵᱮᱝᱜᱚᱞᱤ ᱛᱮ᱾ ᱚᱱᱟ ᱦᱩᱭᱱᱟ᱾ ᱤᱱᱟᱹ ᱛᱟᱭᱚᱢ ᱫᱚ ᱦᱩᱭᱩᱜ ᱠᱟᱱᱟ ᱪᱮᱫ ᱵᱚᱱ ᱪᱤᱠᱟᱹᱭᱟ? ᱦᱤᱱᱫᱤ᱾ ᱦᱤᱱᱫᱤ ᱚᱠᱟ ᱠᱷᱚᱱᱟᱜ ᱠᱚ ᱟᱹᱜᱩᱭᱟ, ᱤᱧ ᱚᱱᱟ ᱦᱚᱸᱧ ᱩᱫᱩᱜ ᱟᱯᱮ ᱠᱟᱱᱟ᱾ ᱱᱚᱣᱟ ᱫᱚ ᱤᱭᱟᱹ ᱦᱩᱭᱱᱟ, ᱟᱫᱚ ᱦᱤᱱᱫᱤᱧ ᱟᱹᱜᱩ ᱟᱯᱮ ᱠᱟᱱᱟ᱾ ᱚᱱᱟ ᱦᱤᱱᱫᱤ ᱠᱟᱱᱟ, ᱦᱮᱸ ᱥᱮ? ᱤᱧ ᱫᱚ ᱮᱴᱟᱜ ᱴᱷᱮᱱ ᱚᱞ ᱠᱟᱛᱮ ᱱᱚᱰᱮᱧ ᱡᱟᱥᱴ ᱤᱧ ᱯᱮᱥᱴ ᱮᱫᱟ, ᱦᱮᱸ ᱥᱮ? ᱟᱫᱚ ᱚᱸᱰᱮ ᱦᱮᱡ ᱠᱟᱛᱮ ᱪᱮᱫ ᱚᱞ ᱦᱩᱭᱩᱜ ᱛᱟᱵᱚᱱᱟ? ᱫᱮᱵᱽᱱᱟᱜᱚᱨᱤ᱾ ᱦᱤᱱᱫᱤ ᱨᱮᱱᱟᱜ ᱫᱚ ᱦᱳᱭ, ᱫᱮᱵᱽᱱᱟᱜᱚᱨᱤ, ᱚᱱᱟ ᱦᱮᱡ ᱮᱱᱟ, ᱧᱮᱞ ᱯᱮ ᱟᱫᱚ᱾ ᱪᱮᱧᱡᱚᱜ ᱠᱟᱱᱟ ᱛᱚ, ᱧᱮᱞ ᱫᱟᱯᱮ? ᱦᱳᱭ᱾ ᱦᱳᱭ, ᱦᱳᱭ᱾ ᱟᱫᱚ ᱚᱱᱠᱟ ᱟᱹᱰᱤ ᱩᱥᱛᱟᱹᱨ ᱢᱮᱱᱟᱜᱼᱟ, ᱡᱟᱦᱟᱸᱭ ᱡᱟᱦᱟᱸᱴᱟᱜ ᱯᱮ ᱠᱩᱥᱤᱭᱟᱜᱼᱟ, ᱚᱱᱟ ᱦᱤᱥᱟᱹᱵ ᱛᱮ ᱟᱫᱚ ᱱᱚᱰᱮ ᱯᱮ ᱟᱹᱜᱩ ᱫᱟᱲᱮᱭᱟᱜᱼᱟ᱾ ᱞᱟᱦᱟᱛᱮ ᱯᱮᱥᱴ ᱜᱮ ᱞᱟᱜᱟᱜᱼᱟ ᱚᱱᱟ? ᱯᱮᱥᱴ ᱢᱟᱱᱮ ᱟᱢ ᱫᱚ ᱟᱫᱚ ᱢᱳᱵᱟᱭᱤᱞ ᱛᱮᱢ ᱚᱞ ᱫᱟᱲᱮᱭᱟᱜᱼᱟ, ᱱᱤᱡᱮ ᱛᱮᱢ ᱚᱞ ᱠᱮᱫᱟ, ᱦᱮᱸ ᱥᱮ? ᱟᱫᱚ ᱚᱞ ᱴᱟᱭᱤᱢ ᱫᱚ ᱱᱚᱰᱮ ᱯᱷᱚᱱᱴ ᱨᱮ ᱦᱮᱡ ᱠᱟᱛᱮ ᱫᱚ ᱟᱞᱚᱯᱮ ᱚᱞ ᱫᱟᱲᱮᱭᱟᱜᱼᱟ, ᱮᱰ ᱟ ᱦᱮᱰᱤᱝ ᱚᱱᱠᱟ ᱠᱟᱛᱮ ᱫᱚ ᱟᱞᱚᱯᱮ ᱚᱞᱟ᱾ ᱡᱟᱥᱴ ᱱᱚᱰᱮ ᱪᱮᱛᱟᱱ ᱨᱮᱜᱮ ᱱᱚᱝᱠᱟ ᱠᱟᱛᱮ ᱮᱢᱱᱤ ᱴᱟᱭᱤᱯ ᱜᱚᱫ ᱠᱟᱜ ᱯᱮ᱾ ᱵᱟᱝ, ᱮᱰ ᱟ ᱦᱮᱰᱤᱝ ᱨᱮᱦᱚᱸ ᱢᱮᱵᱤ ᱦᱩᱭᱩᱜ ᱜᱮᱭᱟ᱾ ᱟᱫᱚ ᱮᱴᱟᱜ ᱴᱷᱮᱱ ᱡᱩᱫᱤ ᱛᱟᱦᱮᱱ ᱠᱷᱟᱱ ᱚᱸᱰᱮ ᱠᱷᱚᱱᱟᱜ ᱠᱚᱯᱤ ᱠᱟᱛᱮ ᱱᱚᱰᱮ ᱡᱟᱥᱴ ᱯᱮ ᱯᱮᱥᱴ ᱫᱟᱲᱮᱭᱟᱜᱼᱟ᱾ ᱮᱰ ᱟ ᱦᱮᱰᱤᱝ ᱨᱮᱦᱚᱸ ᱯᱮ ᱚᱱᱠᱟ ᱦᱚᱸᱯᱮ ᱠᱚᱨᱟᱣ ᱫᱟᱲᱮᱭᱟᱜ ᱜᱮᱭᱟ᱾ ᱱᱚᱣᱟ ᱫᱚ ᱟᱨᱠᱤ ᱢᱟᱱᱮ ᱥᱚᱨᱴᱠᱟᱴ ᱦᱩᱭᱩᱜ ᱠᱟᱱᱟ᱾ ᱦᱳᱭ, ᱦᱳᱭ, ᱦᱳᱭ᱾ ᱤᱧ ᱫᱚ ᱟᱫᱚ ᱠᱟᱛᱷᱟ ᱫᱚ ᱪᱮᱫ ᱠᱟᱱᱟ ᱢᱟᱥᱮ ᱞᱟᱹᱭ ᱢᱮᱥᱮ, ᱤᱧ ᱫᱚ ᱚᱱᱟ ᱤᱭᱟᱹ ᱨᱮᱫᱚ ᱢᱟᱱᱮ ᱵᱟᱝᱞᱟ, ᱦᱤᱱᱫᱤ ᱚᱱᱟ ᱠᱚ ᱢᱟᱱᱮ ᱤᱧ ᱫᱚ ᱵᱟᱹᱧ ᱴᱟᱭᱤᱯ ᱫᱟᱲᱮᱭᱟᱜᱼᱟ ᱱᱚᱣᱟ ᱤᱭᱟᱹ ᱠᱷᱚᱱᱟᱜ ᱫᱚ, ᱤᱧ ᱫᱚ ᱱᱚᱣᱟ ᱞᱮᱯᱴᱚᱯ ᱠᱷᱚᱱᱟᱜ ᱫᱚ᱾ ᱟᱫᱚ ᱚᱱᱟ ᱠᱟᱨᱚᱱ ᱠᱷᱟᱹᱛᱤᱨ ᱛᱮ ᱤᱧᱟᱹᱜ ᱥᱩᱵᱤᱫᱷᱟ ᱞᱟᱹᱜᱤᱫ ᱱᱚᱣᱟ, ᱠᱟᱨᱚᱱ ᱤᱧ ᱫᱚ ᱱᱚᱣᱟ ᱠᱚᱫᱚ ᱱᱚᱝᱠᱟ ᱠᱟᱛᱮ ᱜᱮ ᱤᱧ ᱫᱚᱧ ᱠᱚᱨᱟᱣᱟ᱾ ᱮᱴᱟᱜ ᱴᱷᱮᱱᱤᱧ ᱴᱟᱭᱤᱯ ᱠᱮᱫᱟ, ᱚᱸᱰᱮ ᱠᱷᱚᱱᱟᱜ ᱠᱚᱯᱤ ᱠᱟᱛᱮ ᱱᱚᱰᱮ ᱟᱫᱚᱧ ᱯᱮᱥᱴᱟ, ᱱᱚᱰᱮ ᱯᱮᱥᱴ ᱠᱟᱛᱮ ᱟᱫᱚ ᱱᱚᱣᱟ ᱨᱮᱱᱟᱜ ᱯᱷᱚᱱᱴ ᱤᱧ ᱢᱟᱨᱟᱝᱟ᱾ ᱱᱚᱣᱟ ᱠᱚᱫᱚ ᱟᱫᱚ ᱤᱧᱟᱹᱜ ᱫᱚ ᱠᱟᱹᱢᱤ ᱫᱚ ᱵᱟᱝ ᱠᱟᱱ ᱛᱤᱧᱟᱹ ᱛᱚ, ᱤᱝᱞᱤᱥ ᱟᱨ ᱚᱞᱪᱤᱠᱤ᱾ ᱚᱞᱪᱤᱠᱤ ᱢᱟ ᱤᱧ ᱫᱚ ᱱᱚᱰᱮ ᱜᱤᱧ ᱧᱟᱢ ᱮᱫᱟ, ᱦᱮᱸ ᱥᱮ? ᱪᱮᱠᱟ ᱠᱟᱛᱮᱧ ᱧᱟᱢ ᱮᱫᱟ ᱚᱱᱟ ᱦᱚᱸᱧ ᱩᱫᱩᱜ ᱠᱟᱜ ᱯᱮᱭᱟ᱾ ᱚᱞᱪᱤᱠᱤ ᱨᱮᱱᱟᱜ ᱫᱚ ᱱᱚᱰᱮ ᱡᱟᱦᱟᱸ ᱠᱟᱱᱟ ᱚᱱᱟᱧ ᱩᱫᱩᱜ ᱠᱟᱜ ᱯᱮᱭᱟ, ᱟᱨ ᱥᱟᱶᱛᱮ ᱦᱚᱸ ᱚᱱᱟ ᱠᱤᱱ ᱵᱟᱨᱭᱟ ᱡᱤᱱᱤᱥ ᱧᱟᱢᱚᱜᱼᱟ, ᱚᱱᱟ ᱦᱚᱸᱧ ᱵᱮᱵᱚᱥᱛᱷᱟ ᱠᱟᱜ ᱯᱮᱭᱟ᱾ ᱟᱫᱚ ᱚᱱᱮ ᱦᱮᱰᱤᱝ ᱨᱤᱧ ᱦᱮᱡ ᱮᱱᱟ, ᱦᱮᱰᱤᱝ ᱨᱮ ᱦᱮᱡ ᱠᱟᱛᱮ ᱚᱸᱰᱮ ᱤᱧ ᱫᱚ ᱚᱞᱨᱮᱰᱤ ᱚᱱᱟ ᱚᱞᱪᱤᱠᱤ ᱯᱷᱚᱱᱴ ᱟᱯᱞᱳᱰ ᱠᱚᱨᱟ ᱢᱮᱱᱟᱜ ᱛᱤᱧᱟᱹ ᱟᱨᱠᱤ᱾ ᱟᱫᱚ ᱟᱯᱮ ᱦᱚᱸ ᱚᱱᱟ ᱫᱚ ᱮᱢᱟ ᱯᱮ ᱦᱩᱭᱩᱜᱼᱟ᱾ ᱠᱟᱹᱴᱤᱡ ᱱᱚᱣᱟ ᱥᱮᱬᱟᱭ ᱯᱮ, ᱚᱱᱟ ᱛᱟᱭᱚᱢ ᱯᱩᱨᱟᱹ ᱞᱮ ᱮᱢᱟ ᱯᱮᱭᱟ᱾ ᱱᱚᱜᱼᱚᱭ ᱚᱞᱪᱤᱠᱤ ᱦᱮᱡ ᱮᱱᱟ᱾ ᱚᱞᱪᱤᱠᱤ ᱦᱮᱡ ᱠᱟᱛᱮ ᱤᱧ ᱱᱚᱰᱮᱧ ᱚᱞ ᱮᱫᱟ ᱚᱞ ᱤᱛᱩᱱ, ᱚᱞ ᱤᱛᱩᱱ, ᱵᱩᱡᱽ ᱠᱮᱫᱟᱢ? ᱱᱚᱜᱼᱚᱭ ᱚᱞᱪᱤᱠᱤ ᱦᱮᱡ ᱮᱱᱟ᱾ ᱚᱞᱪᱤᱠᱤ ᱨᱮᱱᱟᱜ ᱯᱷᱚᱱᱴ ᱦᱚᱸ ᱵᱟᱨᱭᱟ ᱯᱮᱭᱟ ᱯᱷᱚᱱᱴ, ᱟᱹᱰᱤ ᱩᱥᱛᱟᱹᱨ ᱜᱮ ᱯᱷᱚᱱᱴ ᱤᱧ ᱫᱚᱦᱚ ᱟᱠᱟᱫᱟ᱾ ᱯᱷᱚᱱᱴ ᱤᱧ ᱪᱮᱧᱡᱽ ᱮᱫᱟ᱾ ᱱᱚᱜᱼᱚᱭ ᱢᱤᱫᱴᱟᱝ ᱯᱷᱚᱱᱴ, ᱱᱚᱜᱼᱚᱭ ᱢᱤᱫᱴᱟᱝ ᱯᱷᱚᱱᱴ, ᱱᱚᱜᱼᱚᱭ ᱢᱤᱫᱴᱟᱝ ᱩᱥᱟᱹᱨᱟ ᱚᱞ, ᱡᱟᱦᱟᱸ ᱫᱚ ᱢᱟᱱᱮ ᱥᱢᱚᱞ ᱞᱮᱴᱟᱨ ᱨᱮᱱᱟᱜ, ᱚᱱᱟ ᱦᱚᱸ ᱛᱟᱦᱮᱸ ᱠᱟᱱᱟ, ᱢᱮᱱᱠᱷᱟᱱ ᱚᱱᱟ ᱫᱚ ᱱᱤᱛᱚᱜ ᱫᱚᱧ ᱰᱤᱞᱤᱴ ᱟᱠᱟᱫᱟ, ᱚᱱᱟ ᱫᱚ ᱵᱟᱹᱧ ᱧᱟᱢ ᱮᱫᱟ᱾ ᱡᱟᱥᱴ ᱤᱧᱟᱹᱜ ᱡᱟᱦᱟᱸ ᱠᱟᱹᱢᱤ ᱨᱮ ᱞᱟᱜᱟᱜ ᱛᱤᱧᱟᱹ, ᱤᱧ ᱫᱚ ᱚᱱᱟ ᱠᱚᱜᱮᱧ ᱫᱚᱦᱚ ᱟᱠᱟᱫᱟ᱾ ᱱᱚᱣᱟ ᱠᱚᱜᱮ ᱢᱚᱴᱟᱢᱩᱴᱤ ᱴᱷᱤᱠ ᱜᱮᱭᱟ᱾ ᱟᱫᱚ ᱱᱚᱣᱟ ᱪᱤᱠᱟᱹ ᱠᱟᱛᱮ ᱯᱮ ᱧᱟᱢᱟ? ᱮᱱᱟᱱ ᱢᱤᱫᱴᱟᱝ ᱵᱚᱭᱦᱟ ᱤᱧ ᱠᱳᱞ ᱟᱫᱮ ᱛᱟᱦᱮᱸᱫ ᱤᱧ, ᱚᱱᱟ ᱢᱟᱱᱮ ᱱᱤᱛᱚᱜ ᱟᱯᱟᱛᱚᱛᱚ ᱠᱟᱹᱢᱤ ᱪᱟᱞᱟᱣ ᱞᱟᱹᱜᱤᱫ ᱚᱱᱟ ᱫᱚᱧ ᱮᱢ ᱫᱟᱲᱮᱭᱟᱯᱮᱭᱟ, ᱪᱤᱠᱟᱹ ᱠᱟᱛᱮ ᱱᱚᱣᱟ ᱨᱮᱱᱟᱜ ᱯᱷᱚᱱᱴ ᱨᱮᱱᱟᱜ ᱮᱠᱥᱮᱥ ᱯᱮ ᱧᱟᱢᱟ᱾ ᱤᱧ ᱥᱮᱭᱟᱨ ᱟᱯᱮᱭᱟᱹᱧ, ᱥᱮᱭᱟᱨ ᱠᱟᱛᱮ ᱚᱱᱟ ᱯᱮ ᱤᱭᱟᱹ ᱫᱟᱲᱮᱭᱟᱜᱼᱟ᱾